ᱡᱩᱫᱤ ᱢᱟᱨᱤᱭᱟᱢ ᱦᱮᱢᱵᱨᱚᱢ ᱛᱤᱠᱤᱱ ᱥᱟᱱᱟᱢ ᱠᱚ ᱥᱟᱢᱟᱝ ᱨᱮ ᱡᱚᱦᱟᱨ ᱡᱚᱦᱟᱨ ᱠᱟᱛᱮ ᱤᱠᱟᱹ ᱠᱤᱱ ᱠᱷᱚᱡᱟ ᱟᱨ ᱟᱹᱠᱤᱱᱟᱜ ᱵᱷᱩᱞ ᱵᱟᱹᱲᱤᱡ ᱠᱤᱱ ᱥᱣᱤᱠᱟᱨᱟ, ᱮᱱᱠᱷᱟᱱ ᱩᱱᱠᱤᱱ ᱦᱚᱸ ᱤᱠᱟᱹ ᱠᱟᱹᱠᱤᱱ ᱢᱟ ᱢᱮᱱᱛᱮ ᱱᱚᱣᱟ ᱜᱤᱧ ᱢᱮᱱᱟ, ᱡᱮᱢᱚᱱ ᱫᱟᱣ, ᱥᱩᱡᱳᱜᱽ, ᱚᱠᱛᱚ ᱮᱢᱚᱜ ᱫᱚ ᱫᱚᱨᱠᱟᱨ ᱢᱮᱱᱟᱜ ᱟᱠᱟᱫ ᱜᱮ᱾ ᱛᱚᱵᱮ ᱛᱮᱦᱮᱧ ᱤᱧ ᱦᱚᱧ ᱢᱮᱱᱟ, ᱥᱟᱱᱟᱢ ᱦᱚᱲ ᱵᱚᱱ ᱢᱮᱱᱟ, ᱟᱞᱵᱚᱢ ᱫᱩᱱᱤᱭᱟᱹ, ᱯᱷᱤᱞᱢ ᱫᱩᱱᱤᱭᱟᱹ ᱨᱮ ᱱᱚᱝᱠᱟᱱ ᱦᱚᱲ ᱫᱚ ᱞᱟᱹᱠᱛᱤ ᱫᱚᱨᱠᱟᱨ ᱵᱟᱹᱱᱩᱜ ᱟᱱᱟ᱾ ᱢᱟᱨᱤᱭᱟᱢ ᱦᱮᱢᱵᱨᱚᱢ ᱞᱮᱠᱟ ᱡᱩᱫᱤ ᱟᱨᱦᱚᱸ ᱦᱤᱡᱩᱜ ᱠᱟᱱ ᱛᱟᱹᱨᱤ ᱡᱟᱦᱟᱸᱭ ᱡᱩᱫᱤ ᱵᱟᱹᱲᱤᱡᱟᱭ, ᱱᱚᱝᱠᱟ ᱠᱟᱹᱭᱟᱭ, ᱜᱩᱱᱦᱟᱹᱭᱟᱭ, ᱭᱟ ᱞᱟᱠᱟ ᱞᱟᱠᱟᱭᱟᱭ, ᱟᱨᱦᱚᱸ ᱪᱮᱫ ᱞᱮᱠᱟᱭᱟᱭ, ᱛᱚᱵᱮ ᱚᱱᱠᱟᱱ ᱠᱚᱫᱚ ᱚᱰᱚᱠ ᱠᱟᱠᱚ, ᱵᱟᱦᱮᱨ ᱠᱟᱠᱚ, ᱟᱣᱩᱴ ᱠᱟᱠᱚ, ᱵᱟᱭᱠᱚᱴ ᱠᱟᱠᱚ ᱜᱮ ᱫᱚᱨᱠᱟᱨ ᱠᱟᱱᱟ᱾ ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱤᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱫᱮᱞᱟ ᱵᱚᱱ ᱛᱮᱦᱮᱧᱟᱜ ᱱᱤᱛᱚᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱥᱟᱱᱟᱢ ᱠᱚᱧ ᱵᱟᱲᱟᱭ ᱦᱚᱪᱚ ᱯᱮ ᱛᱟᱵᱚᱱᱟ ᱢᱟᱨᱤᱭᱟᱢ ᱦᱮᱢᱵᱨᱚᱢ ᱛᱟᱹᱠᱤᱱᱟᱜ ᱵᱟᱭᱠᱚᱴ ᱛᱟᱭᱚᱢ ᱨᱮ ᱚᱠᱚᱭ ᱚᱠᱚᱭᱟᱜ ᱦᱟᱛ ᱯᱟᱛ᱾ ᱢᱟᱨᱤᱭᱟᱢ ᱦᱮᱢᱵᱨᱚᱢ ᱛᱟᱹᱠᱤᱱᱟᱜ ᱵᱟᱭᱠᱚᱴ ᱛᱟᱭᱚᱢ ᱨᱮ ᱚᱠᱚᱭ ᱚᱠᱚᱭ ᱠᱚᱣᱟᱜ ᱦᱟᱛ ᱯᱟᱛ᱾ ᱛᱚᱵᱮ ᱫᱮ ᱱᱚᱣᱟ ᱤᱫᱤ ᱠᱟᱛᱮ ᱵᱚ ᱜᱟᱞᱚᱪᱟ ᱪᱮ ᱵᱚᱱ ᱜᱟᱯᱟᱞ ᱢᱟᱨᱟᱣᱟ ᱪᱮ ᱵᱩᱴᱟᱹ ᱥᱟᱺᱦᱤᱡ ᱤᱧ ᱵᱟᱲᱟᱭ ᱦᱚᱪᱚ ᱯᱮ ᱛᱟᱵᱚᱱᱟ᱾ ᱱᱚᱜᱼᱚᱭ ᱡᱮ ᱟᱞᱵᱚᱢ ᱫᱩᱱᱤᱭᱟᱹ, ᱯᱷᱤᱞᱢ ᱫᱩᱱᱤᱭᱟᱹ ᱠᱷᱚᱱ ᱡᱟᱦᱟᱸ ᱫᱚᱠᱚ ᱵᱟᱭᱠᱚᱴᱮᱫ ᱠᱤᱱ ᱢᱟᱨᱤᱭᱟᱢ ᱦᱮᱢᱵᱨᱚᱢ ᱛᱟᱹᱠᱤᱱ, ᱛᱚᱵᱮ ᱱᱚᱣᱟ ᱢᱟᱨᱤᱭᱟᱢ ᱦᱮᱢᱵᱨᱚᱢ ᱛᱟᱹᱠᱤᱱᱟᱜ ᱵᱟᱭᱠᱚᱴ ᱛᱟᱭᱚᱢ ᱨᱮ ᱚᱠᱚᱭ ᱚᱠᱚᱭᱟᱜ ᱦᱟᱛ ᱯᱟᱛ, ᱫᱮᱵᱚᱱ ᱟᱸᱡᱚᱢᱟ, ᱫᱮᱵᱚᱱ ᱵᱟᱲᱟᱭᱟ, ᱫᱮᱵᱚᱱ ᱟᱸᱡᱚᱢ ᱯᱩᱨᱟᱹᱣᱟ ᱱᱚᱣᱟ ᱠᱷᱟᱴᱚ ᱢᱟᱪᱷᱟ ᱜᱟᱯᱟᱞ ᱢᱟᱨᱟᱣ᱾ ᱛᱚᱵᱮ ᱱᱚᱣᱟ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱱᱤᱛ ᱱᱚᱣᱟ ᱥᱚᱢᱚᱭ ᱨᱮ, ᱱᱤᱛ ᱱᱚᱣᱟ ᱚᱠᱛᱚ ᱨᱮ ᱟᱵᱚ ᱛᱟᱞᱟ ᱨᱤᱱ, ᱟᱵᱚ ᱜᱟᱛᱟᱠ ᱨᱤᱱ, ᱟᱨ ᱵᱟᱝ ᱥᱟᱸᱜᱮ ᱥᱟᱜᱟᱞ ᱥᱟᱜᱟᱞ ᱫᱮᱥ ᱨᱤᱱ, ᱫᱤᱥᱚᱢ ᱨᱤᱱ ᱱᱚᱝᱠᱟ ᱜᱮ ᱢᱟᱨᱟᱝ ᱢᱟᱨᱟᱝ ᱦᱚᱲ ᱠᱚ ᱢᱮᱱᱟᱜ ᱟᱠᱟᱫ ᱠᱚᱣᱟ, ᱡᱟᱦᱟᱸᱭ ᱫᱚ ᱢᱟᱨᱟᱝ ᱢᱟᱹᱪᱤ ᱩᱥᱩᱞ ᱯᱤᱸᱰᱟᱹ ᱪᱮᱛᱟᱱ ᱫᱷᱟᱯ ᱨᱮ ᱫᱩᱲᱩᱵ ᱟᱠᱟᱱᱟᱭ, ᱡᱟᱦᱟᱸ ᱫᱚ ᱱᱮᱛᱟ ᱢᱚᱱᱛᱨᱤ ᱠᱚ᱾ ᱛᱚᱵᱮ ᱱᱚᱝᱠᱟ ᱜᱮ ᱥᱟᱜᱟᱞ ᱥᱟᱜᱟᱞ ᱥᱟᱸᱜᱮ ᱥᱟᱸᱜᱮ ᱱᱮᱛᱟ ᱢᱚᱱᱛᱨᱤ ᱢᱮᱱᱟᱜ ᱟᱠᱟᱫ ᱠᱚᱣᱟ, ᱩᱱᱠᱩᱣᱟᱜ ᱯᱷᱳᱴᱳ ᱪᱤᱛᱟᱹᱨ ᱢᱚᱦᱚᱨ ᱧᱮᱞ ᱠᱟᱛᱮ ᱦᱚᱸ ᱵᱩᱴᱟᱹ ᱥᱟᱺᱦᱤᱡ ᱵᱟᱵᱚ ᱞᱟᱹᱭ ᱫᱟᱲᱮᱭᱟᱜᱼᱟ ᱡᱮ ᱩᱱᱤ ᱫᱚᱭ ᱱᱩᱭ ᱠᱟᱱᱟ ᱢᱮᱱᱛᱮ, ᱯᱷᱟᱨᱱᱟ ᱛᱩᱥᱠᱟᱹ ᱵᱩᱥᱠᱟᱹ ᱠᱟᱱᱟ ᱢᱮᱱᱛᱮ᱾ ᱯᱷᱳᱴᱳ ᱪᱤᱛᱟᱹᱨ ᱧᱮᱞ ᱠᱟᱛᱮ ᱦᱚᱸ ᱵᱟᱵᱚ ᱵᱩᱴᱟᱹ ᱫᱟᱲᱮᱭᱟᱜᱼᱟ ᱡᱮ ᱱᱩᱭ ᱜᱚᱢᱠᱮ ᱠᱟᱱᱟ ᱢᱮᱱᱛᱮ, ᱱᱩᱭ ᱱᱮᱛᱟ ᱢᱚᱱᱛᱨᱤ ᱠᱟᱱᱟ ᱢᱮᱱᱛᱮ᱾ ᱛᱚᱵᱮ ᱱᱤᱛ ᱱᱚᱣᱟ ᱥᱚᱢᱚᱭ ᱨᱮ, ᱱᱤᱛ ᱱᱚᱣᱟ ᱚᱠᱛᱚ ᱨᱮ ᱯᱷᱤᱞᱢ ᱫᱩᱱᱤᱭᱟᱹ ᱦᱩᱭᱩᱜ ᱟᱨ ᱵᱟᱝ ᱟᱞᱵᱚᱢ ᱫᱩᱱᱤᱭᱟᱹ ᱦᱩᱭᱩᱜ, ᱦᱤᱨᱳᱭᱤᱱ ᱦᱩᱭᱩᱜ ᱟᱨ ᱵᱟᱝ ᱦᱤᱨᱳ ᱦᱩᱭᱩᱜ, ᱛᱚᱵᱮ ᱠᱟᱹᱴᱤᱡ ᱠᱟᱹᱴᱤᱡ ᱜᱤᱫᱽᱨᱟᱹ ᱴᱷᱮᱱ ᱠᱷᱚᱱ ᱡᱚᱛᱚ ᱜᱮᱵᱚ ᱴᱷᱤᱠᱟᱹ ᱟᱠᱟᱫ ᱠᱚᱣᱟ ᱡᱮ ᱚᱠᱚᱭ ᱫᱚ ᱚᱠᱚᱭ ᱦᱤᱨᱳᱭᱤᱱ ᱠᱟᱱᱟ ᱪᱮ ᱚᱠᱚᱭ ᱫᱚ ᱚᱠᱚᱭ ᱦᱤᱨᱳ ᱠᱟᱱᱟ ᱢᱮᱱᱛᱮ᱾ ᱛᱚᱵᱮ ᱛᱮᱦᱮᱧ ᱱᱩᱭ ᱢᱟᱨᱤᱭᱟᱢ ᱦᱮᱢᱵᱨᱚᱢ ᱤᱫᱤ ᱠᱟᱛᱮ ᱩᱱᱟᱹᱜ ᱵᱩᱴᱟᱹ ᱥᱟᱺᱦᱤᱡ ᱪᱚᱨᱪᱟ ᱞᱟᱹᱭ ᱫᱚᱨᱠᱟᱨ ᱵᱟᱹᱱᱩᱜᱼᱟ ᱡᱮ ᱦᱤᱨᱳᱭᱤᱱ ᱵᱟᱵᱚ ᱪᱤᱱᱦᱟᱹᱣ ᱟᱠᱟᱫᱮᱭᱟ ᱢᱮᱱᱛᱮ ᱠᱟᱛᱷᱟ ᱜᱮ ᱵᱟᱭ ᱞᱟᱹᱭ ᱜᱟᱱᱚᱜᱼᱟ᱾ ᱛᱚᱵᱮ ᱱᱚᱜᱼᱚᱭ ᱦᱤᱨᱳᱭᱤᱱ ᱢᱟᱨᱤᱭᱟᱢ ᱦᱮᱢᱵᱨᱚᱢᱟᱜ ᱵᱮᱥ ᱴᱷᱤᱠ ᱵᱩᱴᱟᱹ ᱥᱟᱺᱦᱤᱡ ᱵᱚ ᱵᱟᱰᱟᱭ ᱟᱠᱟᱫ ᱠᱤᱱᱟ᱾ ᱛᱚᱵᱮ ᱟᱹᱠᱤᱱᱟᱜ ᱩᱯᱨᱩᱢ ᱵᱟᱰᱟᱭ ᱥᱟᱶ ᱥᱟᱶᱛᱮ ᱱᱤᱛᱚᱜ ᱱᱚᱣᱟ ᱵᱚ ᱵᱟᱰᱟᱭ ᱠᱟᱱᱟ ᱥᱳᱥᱟᱞ ᱢᱤᱰᱤᱭᱟ ᱨᱮ, ᱡᱟᱦᱟᱸ ᱫᱚ ᱟᱹᱠᱤᱱᱟᱜ ᱢᱤᱫ ᱵᱷᱤᱰᱤᱭᱳ ᱞᱤᱠ ᱟᱣᱩᱴ ᱟᱠᱟᱱᱟ, ᱡᱟᱦᱟᱸ ᱫᱚ ᱞᱟᱠᱟ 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 ᱟᱹᱰᱤ ᱞᱮᱠᱟ ᱟᱸᱡᱚᱢᱚᱜ ᱠᱟᱱᱟ᱾ ᱱᱚᱣᱟ ᱞᱟᱠᱟ ᱞᱟᱠᱟ ᱠᱷᱟᱹᱛᱤᱨ ᱛᱮᱜᱮ ᱱᱤᱛᱚᱜ ᱞᱟᱡᱟᱣ ᱮ ᱵᱩᱡᱷᱟᱹᱣᱮᱫᱼᱟ, ᱥᱚᱨᱚᱢᱮ ᱵᱩᱡᱷᱟᱹᱣᱮᱫᱼᱟ, ᱡᱟᱦᱟᱸ ᱫᱚ ᱟᱞᱵᱚᱢ ᱫᱩᱱᱤᱭᱟᱹ, ᱯᱷᱤᱞᱢ ᱫᱩᱱᱤᱭᱟᱹ᱾ ᱚᱱᱟ ᱢᱮᱱ ᱛᱮᱜᱮ ᱱᱟᱜ ᱱᱤᱛᱚᱜ ᱚᱱᱟ ᱟᱞᱵᱚᱢ ᱫᱩᱱᱤᱭᱟᱹ ᱠᱷᱚᱱ ᱟᱣᱩᱴ ᱚᱰᱚᱠ ᱵᱟᱭᱠᱚᱴ ᱨᱮᱱᱟᱜ ᱠᱷᱚᱵᱚᱨ ᱟᱸᱡᱚᱢᱚᱜ ᱠᱟᱱᱟ᱾ ᱛᱚᱵᱮ ᱛᱮᱦᱮᱧ ᱱᱚᱣᱟ ᱵᱟᱭᱠᱚᱴ ᱛᱟᱭᱚᱢ ᱨᱮ ᱦᱟᱛ ᱯᱟᱛ ᱚᱠᱚᱭᱟᱜ ᱢᱮᱱᱟᱜᱼᱟ? ᱦᱟᱛ ᱯᱟᱛ ᱚᱠᱚᱭᱟᱜ ᱢᱮᱱᱟᱜᱼᱟ? ᱛᱚᱵᱮ ᱫᱮ ᱱᱚᱣᱟ ᱤᱫᱤ ᱠᱟᱛᱮ ᱢᱟᱲᱟᱝ ᱥᱮᱫ ᱵᱚ ᱪᱚᱨᱪᱟᱭᱟ᱾ ᱛᱚᱵᱮ ᱱᱚᱜᱼᱚᱭ ᱡᱮ ᱢᱟᱨᱤᱭᱟᱢ ᱦᱮᱢᱵᱨᱚᱢ ᱛᱤᱠᱤᱱ ᱦᱩᱰᱤᱧ ᱦᱩᱰᱤᱧ ᱠᱷᱚᱱ ᱯᱟᱞᱮᱱ ᱟᱹᱠᱤᱱᱟᱜ ᱩᱭᱦᱟᱹᱨ ᱟᱥᱟ ᱠᱩᱠᱢᱩ ᱛᱟᱦᱮᱸ ᱠᱟᱱᱟ ᱡᱮ ᱦᱤᱡᱩᱜ ᱠᱟᱱ ᱫᱤᱱ ᱨᱮ ᱤᱧ ᱢᱤᱫᱴᱟᱝ ᱢᱟᱨᱟᱝ ᱥᱴᱟᱨ ᱤᱧ ᱵᱮᱱᱟᱜᱼᱟ, ᱧᱩᱛᱩᱢᱟᱱ ᱦᱤᱨᱳᱭᱤᱱ ᱤᱧ ᱵᱮᱱᱟᱜᱼᱟ, ᱯᱞᱟᱥ ᱥᱤᱝᱜᱟᱨ ᱦᱚᱸᱧ ᱵᱮᱱᱟᱜᱼᱟ᱾ ᱱᱚᱝᱠᱟ ᱯᱟᱞᱮ ᱟᱹᱠᱤᱱᱟᱜ ᱡᱟᱦᱟᱸ ᱫᱚ ᱢᱤᱫᱴᱟᱝ ᱥᱮᱠᱮᱱᱰ ᱠᱷᱚᱱ ᱞᱟᱲᱟᱣ ᱠᱟᱛᱮ ᱟᱨ ᱢᱤᱱᱤᱴ ᱠᱷᱚᱱ ᱢᱟᱲᱟᱝ ᱠᱟᱛᱮ, ᱡᱟᱦᱟᱸ ᱫᱚ ᱜᱷᱚᱱᱴᱟ ᱯᱤᱪᱷᱤ, ᱢᱤᱫᱴᱟᱝ ᱫᱤᱱ ᱯᱤᱪᱷᱤ ᱡᱟᱦᱟᱸ ᱩᱭᱦᱟᱹᱨ ᱛᱟᱹᱠᱤᱱ ᱛᱟᱦᱮᱸ ᱠᱟᱱᱟ, ᱟᱥᱟ ᱛᱟᱹᱠᱤᱱ ᱛᱟᱦᱮᱸ ᱠᱟᱱᱟ, ᱚᱱᱟ ᱩᱭᱦᱟᱹᱨ, ᱚᱱᱟ ᱟᱥᱟ ᱠᱩᱠᱢᱩ ᱯᱩᱨᱟᱹᱣ ᱟᱠᱟᱱᱟ᱾ ᱢᱮᱱᱠᱷᱟᱱ ᱛᱮᱦᱮᱧ ᱚᱱᱟ ᱠᱩᱠᱢᱩ, ᱚᱱᱟ ᱟᱥᱟ, ᱚᱱᱟ ᱩᱭᱦᱟᱹᱨ, ᱚᱱᱟ ᱩᱯᱨᱩᱢ ᱱᱤᱛᱚᱜ ᱞᱟᱛᱟᱨ ᱨᱮ ᱧᱩᱨ ᱠᱟᱛᱮ ᱦᱟᱥᱟ ᱫᱷᱩᱲᱤ ᱨᱮ ᱢᱮᱥᱟᱜ ᱠᱟᱱᱟ᱾ ᱟᱹᱰᱤ ᱦᱟᱦᱟᱲᱟ ᱨᱮᱱᱟᱜ ᱠᱟᱛᱷᱟ ᱠᱟᱱᱟ, ᱪᱤᱱᱛᱟᱹ ᱨᱮᱱᱟᱜ ᱵᱤᱥᱚᱭ ᱦᱚᱸ ᱠᱟᱱᱟ᱾ ᱛᱚᱵᱮ ᱛᱮᱦᱮᱧ ᱡᱟᱦᱟᱸᱭ ᱦᱤᱨᱳᱭᱤᱱ ᱢᱤᱫᱴᱟᱝ ᱥᱴᱟᱨ ᱮ ᱵᱮᱱᱟᱣ ᱟᱠᱟᱱᱟ, ᱢᱤᱫᱴᱟᱝ ᱢᱟᱨᱟᱝ ᱩᱯᱨᱩᱢ ᱮ ᱦᱟᱛᱟᱣ ᱟᱠᱟᱫᱼᱟ, ᱛᱚᱵᱮ ᱛᱮᱦᱮᱧ ᱩᱱᱤ ᱡᱩᱫᱤ ᱞᱟᱠᱟ ᱞᱟᱠᱟᱭᱟᱭ, ᱞᱟᱠᱟ ᱞᱟᱠᱟᱭᱟᱭ, ᱞᱟᱠᱟ ᱞᱟᱠᱟᱭᱟᱭ, ᱟᱨᱦᱚᱸ ᱚᱠᱚᱭ ᱠᱚᱫᱚ ᱪᱮᱫ ᱞᱮᱠᱟᱭᱟ ᱠᱚ? ᱱᱚᱣᱟ ᱢᱤᱫᱴᱟᱝ ᱪᱤᱱᱛᱟᱹ ᱨᱮᱱᱟᱜ ᱵᱤᱥᱚᱭ ᱠᱟᱱ ᱜᱮᱭᱟ᱾ ᱚᱱᱟ ᱢᱮᱱ ᱛᱮᱜᱮ ᱞᱟᱡᱟᱣ ᱵᱩᱡᱷᱟᱹᱜ ᱠᱟᱱᱟ, ᱥᱚᱨᱚᱢ ᱵᱩᱡᱷᱟᱹᱜ ᱠᱟᱱᱟ᱾ ᱚᱠᱚᱭ ᱵᱩᱡᱷᱟᱹᱣᱮᱫᱼᱟᱭ ᱞᱟᱡᱟᱣ ᱥᱚᱨᱚᱢ? ᱟᱞᱵᱚᱢ ᱫᱩᱱᱤᱭᱟᱹ, ᱯᱷᱤᱞᱢ ᱫᱩᱱᱤᱭᱟᱹ᱾ ᱱᱚᱣᱟ ᱞᱟᱡᱟᱣ ᱥᱚᱨᱚᱢ ᱤᱫᱤ ᱠᱟᱛᱮ ᱜᱮ ᱱᱟᱦᱟᱜ ᱱᱤᱛᱚᱜ ᱫᱚ ᱪᱮᱥᱴᱟ ᱠᱩᱨᱩᱢᱩᱴᱩᱜ ᱠᱟᱱᱟ, ᱨᱤᱠᱟᱹᱜ ᱠᱟᱱᱟ, ᱡᱟᱦᱟᱸ ᱫᱚ ᱠᱷᱚᱵᱚᱨ ᱟᱸᱡᱚᱢᱚᱜ ᱠᱟᱱᱟ ᱩᱱᱤ ᱫᱚ ᱟᱞᱵᱚᱢ ᱫᱩᱱᱤᱭᱟᱹ, ᱯᱷᱤᱞᱢ ᱫᱩᱱᱤᱭᱟᱹ ᱠᱷᱚᱱ ᱵᱟᱭᱠᱚᱴ, ᱵᱟᱦᱟᱨ, ᱟᱣᱩᱴ, ᱵᱟᱭᱠᱚᱴ᱾ ᱛᱚᱵᱮ ᱛᱮᱦᱮᱧ ᱤᱧ ᱦᱚᱧ ᱢᱮᱱᱟ, ᱥᱟᱱᱟᱢ ᱦᱚᱲ ᱵᱚᱱ ᱢᱮᱱᱟ, ᱟᱞᱵᱚᱢ ᱫᱩᱱᱤᱭᱟᱹ, ᱯᱷᱤᱞᱢ ᱫᱩᱱᱤᱭᱟᱹ ᱨᱮ ᱱᱚᱝᱠᱟᱱ ᱦᱚᱲ ᱫᱚ ᱞᱟᱹᱠᱛᱤ ᱫᱚᱨᱠᱟᱨ ᱵᱟᱹᱱᱩᱜ ᱟᱱᱟ᱾ ᱢᱟᱨᱤᱭᱟᱢ ᱦᱮᱢᱵᱨᱚᱢ ᱞᱮᱠᱟ ᱡᱩᱫᱤ ᱟᱨᱦᱚᱸ ᱦᱤᱡᱩᱜ ᱠᱟᱱ ᱛᱟᱹᱨᱤ ᱡᱟᱦᱟᱸᱭ ᱡᱩᱫᱤ ᱵᱟᱹᱲᱤᱡᱟᱭ, ᱱᱚᱝᱠᱟ ᱠᱟᱹᱭᱟᱭ, ᱜᱩᱱᱦᱟᱹᱭᱟᱭ, ᱭᱟ ᱞᱟᱠᱟ ᱞᱟᱠᱟᱭᱟᱭ, ᱟᱨᱦᱚᱸ ᱪᱮᱫ ᱞᱮᱠᱟᱭᱟᱭ, ᱛᱚᱵᱮ ᱚᱱᱠᱟᱱ ᱠᱚᱫᱚ ᱚᱰᱚᱠ ᱠᱟᱠᱚ, ᱵᱟᱦᱮᱨ ᱠᱟᱠᱚ, ᱟᱣᱩᱴ ᱠᱟᱠᱚ, ᱵᱟᱭᱠᱚᱴ ᱠᱟᱠᱚ ᱜᱮ ᱫᱚᱨᱠᱟᱨ ᱠᱟᱱᱟ᱾ ᱛᱮᱦᱮᱧ ᱞᱟᱡᱟᱣ ᱵᱩᱡᱷᱟᱹᱜ ᱠᱟᱱᱟ, ᱥᱚᱨᱚᱢ ᱵᱩᱡᱷᱟᱹᱜ ᱠᱟᱱᱟ᱾ ᱥᱚᱨᱚᱢ ᱩᱱᱠᱩ ᱠᱚ ᱵᱩᱡᱷᱟᱹᱣᱮᱫᱼᱟ, ᱞᱟᱡᱟᱣ ᱩᱱᱠᱩ ᱠᱚ ᱵᱩᱡᱷᱟᱹᱣᱮᱫᱼᱟ, ᱡᱟᱦᱟᱸ ᱫᱚ ᱟᱞᱵᱚᱢ ᱫᱩᱱᱤᱭᱟᱹ ᱨᱮ, ᱯᱷᱤᱞᱢ ᱫᱩᱱᱤᱭᱟᱹ ᱨᱮ ᱥᱟᱞᱟᱜ ᱥᱟᱶ ᱨᱮ ᱥᱚᱜᱮ ᱢᱮᱱᱟᱜ ᱟᱠᱟᱫ ᱠᱚᱣᱟ᱾ ᱛᱚᱵᱮ ᱛᱮᱦᱮᱧ ᱤᱧ ᱠᱩᱠᱞᱤᱧ ᱫᱚᱦᱚᱭ ᱛᱟᱵᱚᱱᱟ, ᱱᱚᱣᱟ ᱫᱷᱚᱨᱚᱢ ᱫᱤᱭᱟᱹᱲᱟ ᱤᱭᱩᱴᱩᱵᱽ ᱪᱮᱱᱮᱞ ᱨᱮ ᱠᱩᱞᱤ ᱛᱟᱵᱚᱱᱟ᱾ ᱱᱤᱛ ᱢᱟᱵᱚ ᱵᱩᱡᱷᱟᱹᱣᱮᱫᱼᱟ ᱰᱷᱮᱨ ᱛᱮ ᱞᱟᱡᱟᱣ ᱥᱚᱨᱚᱢ, ᱚᱱᱟ ᱢᱮᱱ ᱛᱮᱜᱮ ᱟᱵᱚᱣᱟᱜ ᱢᱮᱫᱦᱟ ᱵᱟᱵᱚ ᱫᱮᱠᱷᱟᱣ ᱫᱟᱲᱮᱭᱟᱜ ᱠᱟᱱᱟ᱾ ᱚᱠᱟ ᱨᱮᱵᱚᱱ ᱩᱠᱩᱭᱟ ᱟᱵᱚᱣᱟᱜ ᱢᱮᱫᱦᱟ ᱱᱚᱣᱟ ᱯᱷᱤᱞᱢ ᱫᱩᱱᱤᱭᱟᱹ ᱨᱮᱭᱟᱜ, ᱱᱚᱣᱟ ᱟᱞᱵᱚᱢ ᱫᱩᱱᱤᱭᱟᱹ ᱨᱮᱭᱟᱜ? ᱚᱱᱟ ᱢᱮᱱᱛᱮ ᱡᱟᱦᱟᱸᱭ ᱵᱟᱹᱲᱤᱡ ᱟᱠᱟᱫ ᱫᱚᱭ, ᱡᱟᱦᱟᱸᱭ ᱤᱫᱤ ᱠᱟᱛᱮ ᱟᱵᱚᱣᱟᱜ ᱠᱟᱹᱴᱩᱵ ᱩᱫᱩᱜᱚᱜ ᱠᱟᱱ ᱫᱚ, ᱫᱮ ᱩᱱᱤ ᱜᱮᱵᱚ ᱚᱰᱚᱠ ᱠᱟᱭᱟ, ᱵᱟᱦᱮᱨ ᱠᱟᱭᱟ ᱵᱚ, ᱱᱚᱣᱟ ᱪᱤᱱᱛᱟᱹ ᱛᱟᱵᱚᱱ ᱢᱮᱱᱟᱜᱼᱟ᱾ ᱟᱹᱰᱤ ᱡᱚᱛᱷᱟᱛ, ᱟᱹᱰᱤ ᱥᱟᱨᱦᱟᱣ ᱟᱱᱟᱜ ᱪᱤᱱᱛᱟᱹ ᱠᱟᱱ ᱛᱟᱵᱚᱱᱟ, ᱟᱹᱰᱤ ᱱᱟᱯᱟᱭ ᱟᱱᱟᱜ ᱠᱟᱹᱢᱤ ᱦᱚᱨᱟ ᱠᱟᱱ ᱛᱟᱵᱚᱱᱟ, ᱡᱟᱦᱟᱸ ᱫᱚ ᱵᱟᱭᱠᱚᱴ ᱨᱮᱱᱟᱜ ᱠᱟᱹᱢᱤ ᱦᱚᱨᱟ, ᱟᱣᱩᱴ ᱚᱰᱚᱠ ᱨᱮᱱᱟᱜ ᱠᱟᱹᱢᱤ ᱦᱚᱨᱟ᱾ ᱛᱚᱵᱮ ᱛᱮᱦᱮᱧ ᱡᱚᱠᱷᱚᱱ ᱞᱟᱡᱟᱣ ᱯᱟᱲᱟ ᱵᱚ ᱵᱩᱡᱷᱟᱹᱣᱮᱫᱼᱟ, ᱛᱮᱦᱮᱧ ᱡᱩᱫᱤ ᱥᱚᱨᱚᱢ ᱵᱚ ᱵᱩᱡᱷᱟᱹᱣᱮᱫᱼᱟ, ᱛᱚᱵᱮ ᱞᱟᱡᱟ ᱥᱚᱨᱚᱢ ᱚᱠᱟᱨᱮ ᱛᱟᱦᱮᱸ ᱠᱟᱱᱟ ᱩᱱ ᱡᱚᱦᱚᱜ, ᱡᱚᱠᱷᱚᱱ ᱦᱩᱰᱤᱧ ᱦᱩᱰᱤᱧ ᱜᱤᱫᱽᱨᱟᱹ ᱵᱮᱵᱷᱩᱞ ᱛᱮ ᱢᱮᱱ ᱯᱟᱨᱚᱢ ᱜᱚᱫ ᱠᱟᱫᱟᱭ ᱢᱤᱫᱴᱟᱝ ᱥᱴᱟᱭᱤᱞ, ᱢᱤᱫᱴᱟᱝ ᱜᱚᱲᱦᱚᱱ ᱜᱟᱵᱟᱱ ᱞᱮᱠᱟᱱ ᱧᱩᱛᱩᱢ, ᱯᱟᱯᱟ ᱠᱤ ᱯᱟᱨᱤ ᱵᱷᱚᱫᱨᱚ ᱪᱷᱟᱯᱨᱤ᱾ 5 ᱫᱤᱱ ᱫᱟᱠᱟ ᱵᱟᱹᱧ ᱡᱚᱢ ᱟᱠᱟᱫᱼᱟ, ᱚᱠᱚᱭ ᱜᱮ ᱮᱜᱮᱨ ᱠᱤᱫᱤᱧᱟ, ᱨᱳᱦᱮᱫ ᱠᱤᱫᱤᱧᱟ, ᱨᱟᱸᱜᱟᱣ ᱛᱮ ᱵᱟᱹᱧ ᱡᱚᱢ ᱟᱠᱟᱫᱼᱟ᱾ ᱛᱚᱵᱮ ᱱᱚᱣᱟ ᱢᱤᱫᱴᱟᱝ ᱟᱹᱰᱤ ᱢᱤᱫᱴᱟᱝ ᱪᱤᱱᱛᱟᱹ ᱨᱮᱱᱟᱜ ᱵᱤᱥᱚᱭ ᱠᱟᱱᱟ᱾ ᱛᱮ ᱡᱚᱠᱷᱚᱱ ᱦᱩᱰᱤᱧ ᱦᱩᱰᱤᱧ ᱠᱩᱲᱤ ᱜᱤᱫᱽᱨᱟᱹ ᱵᱮᱵᱷᱩᱞ ᱛᱮ ᱢᱮᱱ ᱜᱚᱫ ᱠᱟᱫᱟᱭ, ᱢᱤᱫᱴᱟᱝ ᱟᱹᱰᱤ ᱜᱚᱲᱦᱚᱱ ᱜᱟᱵᱟᱱ ᱞᱮᱠᱟᱱ ᱧᱩᱛᱩᱢᱮ ᱦᱟᱛᱟᱣ ᱜᱚᱫ ᱠᱮᱫᱟ, ᱤᱧ ᱫᱚ ᱯᱟᱯᱟ ᱠᱤ ᱯᱟᱨᱤ ᱵᱷᱚᱫᱨᱚ ᱪᱷᱟᱯᱨᱤ, 5 ᱫᱤᱱ ᱫᱟᱠᱟ ᱵᱟᱹᱧ ᱡᱚᱢ ᱟᱠᱟᱫᱼᱟ᱾ ᱢᱮᱱᱠᱷᱟᱱ ᱱᱚᱜᱼᱚ ᱱᱚᱣᱟ ᱠᱟᱛᱷᱟ ᱡᱚᱠᱷᱚᱱ ᱵᱚ ᱟᱸᱡᱚᱢ ᱠᱮᱜᱼᱟ, ᱩᱱ ᱡᱚᱦᱚᱜ ᱞᱟᱡᱟᱣ ᱵᱚᱱ ᱵᱩᱡᱷᱟᱹᱣ ᱞᱮᱜᱼᱟ ᱪᱮ ᱵᱟᱝᱟ? ᱥᱚᱨᱚᱢ ᱵᱚ ᱵᱩᱡᱷᱟᱹᱣ ᱞᱮᱜᱼᱟ ᱪᱮ ᱵᱟᱝᱟ? ᱛᱮᱦᱮᱧ ᱡᱟᱦᱟᱸᱭ ᱠᱩᱲᱤ ᱜᱤᱫᱽᱨᱟᱹ ᱟᱡᱟᱜ ᱵᱚᱦᱚᱜ ᱨᱮ ᱵᱩᱫᱷᱤ ᱫᱤᱥᱟᱹ ᱵᱟᱹᱱᱩᱜᱼᱟ, ᱢᱟᱲᱟᱝ ᱥᱮᱫᱟᱜ ᱪᱤᱱᱛᱟᱹ ᱫᱷᱟᱨᱟ ᱛᱟᱭ ᱵᱟᱹᱱᱩᱜᱼᱟ, ᱡᱟᱦᱟᱸ ᱫᱚ ᱢᱤᱫᱴᱟᱝ ᱨᱟᱹᱥᱠᱟᱹ ᱪᱮᱦᱮᱞ ᱪᱮᱯᱮᱞ ᱛᱮ ᱡᱟᱦᱟᱸ ᱫᱚ ᱚᱲᱟᱜ ᱠᱷᱚᱱᱮ ᱟᱹᱬᱤᱡ ᱚᱰᱚᱠ ᱠᱮᱫᱮᱭᱟ, ᱡᱟᱦᱟᱸ ᱫᱚ ᱮᱱᱮᱡ ᱥᱮᱨᱮᱧ ᱟᱠᱷᱲᱟ ᱨᱮᱜᱮ ᱢᱤᱫᱴᱟᱝ ᱜᱷᱩᱨ ᱜᱷᱩᱨᱟᱹᱣ ᱠᱮᱫᱮᱭᱟ, ᱢᱮᱱᱠᱷᱟᱱ ᱚᱸᱰᱮ ᱢᱮᱱ ᱢᱟᱭ ᱢᱮᱱ ᱠᱮᱫᱟ ᱯᱟᱯᱟ ᱠᱮ ᱯᱟᱨᱤ ᱵᱷᱚᱫᱨᱚ ᱪᱷᱟᱯᱨᱤ, ᱢᱮᱱᱠᱷᱟᱱ ᱟᱞᱵᱚᱢ ᱫᱩᱱᱤᱭᱟᱹ ᱨᱤᱱ ᱦᱚᱲ ᱠᱚ ᱚᱰᱚᱠ ᱠᱟᱛᱮ ᱥᱮᱯᱮᱧ ᱜᱚᱫ ᱠᱮᱫᱟ ᱠᱚ ᱟᱡ ᱥᱟᱢᱟᱝ ᱨᱮ ᱥᱚᱱᱟ ᱛᱷᱟᱹᱨᱤ᱾ ᱛᱚ ᱥᱚᱱᱟ ᱛᱷᱟᱹᱨᱤ ᱨᱮ ᱥᱮᱯᱮᱧ ᱠᱟᱛᱮ ᱢᱟᱹᱞᱤ ᱵᱟᱦᱟ ᱞᱮᱠᱟ ᱞᱚᱠᱟ ᱨᱮᱱᱟᱜ ᱢᱤᱫᱴᱟᱝ ᱠᱟᱹᱢᱤ ᱦᱚᱨᱟ ᱠᱩᱨᱩᱢᱩᱴᱩ ᱧᱮᱞ ᱮᱱᱟ᱾ ᱡᱟᱦᱟᱸ ᱢᱮᱱ ᱢᱟᱭ ᱢᱮᱱ ᱠᱟᱫ ᱜᱮᱭᱟ ᱯᱟᱯᱟ ᱠᱮ ᱯᱟᱨᱤ ᱵᱷᱚᱫᱨᱚ ᱪᱷᱟᱯᱨᱤ, ᱢᱮᱱᱠᱷᱟᱱ ᱚᱱᱟ ᱨᱮᱭᱟᱜ ᱴᱟᱭᱴᱮᱞ ᱥᱚᱝ ᱦᱚᱸ ᱚᱰᱚᱠ ᱮᱱᱟ 5 ᱫᱤᱱ ᱫᱟᱠᱟ ᱵᱟᱹᱧ ᱡᱚᱢ ᱟᱠᱟᱫ᱾ ᱮᱱᱠᱷᱟᱱ ᱵᱚ ᱩᱭᱦᱟᱹᱨᱟ, ᱪᱤᱱᱛᱟᱹᱭᱟᱵᱚ, ᱡᱟᱦᱟᱸᱭ ᱫᱚ ᱢᱤᱫᱴᱟᱝ ᱦᱩᱰᱤᱧ ᱦᱩᱰᱤᱧ ᱠᱷᱚᱱ ᱢᱮᱦᱱᱚᱛ ᱞᱮᱜᱼᱟᱭ, ᱠᱩᱨᱩᱢᱩᱴᱩ ᱞᱮᱜᱼᱟᱭ, ᱡᱟᱦᱟᱸ ᱫᱚ ᱢᱤᱫᱴᱟᱝ ᱦᱤᱨᱳᱭᱤᱱ ᱵᱮᱱᱟᱣ ᱨᱮᱱᱟᱜ, ᱢᱤᱫᱴᱟᱝ ᱯᱞᱟᱥ ᱥᱤᱝᱜᱟᱨ ᱵᱮᱱᱟᱣ ᱨᱮᱱᱟᱜ, ᱢᱮᱱᱠᱷᱟᱱ ᱩᱱᱤ ᱡᱚᱠᱷᱚᱱ ᱦᱩᱰᱤᱧ ᱦᱩᱰᱤᱧ ᱠᱟᱛᱷᱟ ᱨᱮ ᱡᱮᱢᱚᱱ ᱜᱟᱹᱫᱩᱨ ᱜᱷᱟᱣ ᱠᱟᱫ ᱟᱵᱚ, ᱯᱩᱥᱨᱤ ᱞᱮᱠᱟᱱᱟᱜ ᱠᱟᱛᱷᱟ ᱨᱮ ᱜᱟᱹᱫᱩᱨ ᱠᱮᱜᱼᱟ ᱵᱚ, ᱜᱷᱟᱣ ᱠᱮᱜᱼᱟ ᱵᱚ ᱢᱟᱨᱟᱝ ᱩᱛᱟᱹᱨ, ᱮᱱᱠᱷᱟᱱ ᱦᱩᱰᱤᱧ ᱦᱩᱰᱤᱧᱟᱜ ᱵᱟᱹᱲᱤᱡ ᱨᱮ ᱡᱮᱢᱚᱱ ᱵᱷᱩᱞ ᱵᱟᱹᱲᱤᱡ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱷᱚᱱ ᱵᱟᱹᱲᱤᱡ ᱠᱮᱜᱼᱟ ᱵᱚ ᱟᱵᱚ ᱜᱮ᱾ ᱚᱱᱟ ᱡᱟᱦᱟᱸ ᱞᱟᱠᱟ ᱞᱟᱠᱟ ᱨᱮ ᱞᱟᱴᱷᱟ ᱟᱫ ᱟᱵᱚ ᱟᱹᱰᱤ ᱞᱮᱠᱟᱱ ᱠᱟᱛᱷᱟ, ᱟᱹᱰᱤ ᱞᱮᱠᱟᱱ ᱢᱤᱫᱴᱟᱝ ᱵᱮᱰ ᱞᱮᱝᱜᱩᱭᱮᱡᱽ, ᱟᱹᱰᱤ ᱞᱮᱠᱟᱱ ᱟᱛᱚᱨ ᱵᱟᱛᱚᱨ ᱠᱟᱛᱷᱟ, ᱡᱟᱦᱟᱸ ᱫᱚᱵᱚ ᱢᱮᱱ ᱠᱮᱜᱼᱟ, ᱱᱩᱭ ᱱᱚᱝᱠᱟᱱ ᱜᱮᱭᱟ, ᱦᱟᱱᱠᱟᱱ ᱜᱮᱭᱟ, ᱦᱤᱨᱳᱭᱤᱱ, ᱱᱩᱭ ᱫᱚ ᱚᱰᱚᱠᱮ ᱢᱟ, ᱟᱣᱩᱴᱮ ᱢᱟ, ᱡᱟᱦᱟᱸᱭ ᱫᱚ ᱵᱟᱭᱠᱚᱴᱮ ᱢᱟ, ᱚᱱᱟ ᱛᱮᱜᱮ ᱱᱤᱛᱚᱜ ᱞᱟᱡᱟᱣ ᱥᱚᱨᱚᱢ ᱛᱮ ᱡᱟᱦᱟᱸ ᱫᱚ ᱟᱣᱩᱴᱮ ᱠᱟᱱᱟ, ᱚᱰᱚᱠᱮ ᱠᱟᱱᱟ, ᱵᱚᱲᱦᱮᱜ ᱠᱟᱱᱟᱭ, ᱡᱟᱦᱟᱸ ᱫᱚ ᱟᱞᱵᱚᱢ ᱫᱩᱱᱤᱭᱟᱹ, ᱯᱷᱤᱞᱢ ᱫᱩᱱᱤᱭᱟᱹ᱾ ᱛᱚᱵᱮ ᱱᱚᱣᱟ ᱨᱮ ᱦᱟᱛ ᱯᱟᱛ ᱫᱚ ᱤᱧ ᱫᱩᱧ ᱢᱮᱱᱟ, ᱤᱧ ᱥᱟᱶᱛᱮ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱤᱭᱩᱴᱩᱵᱟᱨ ᱠᱚ ᱢᱮᱱᱟᱜ ᱟᱠᱟᱫ ᱵᱚᱱ, ᱡᱟᱦᱟᱸ ᱫᱚ ᱢᱟᱨᱤᱭᱟᱢ ᱦᱮᱢᱵᱨᱚᱢ ᱛᱟᱹᱠᱤᱱᱟᱜ ᱠᱟᱛᱷᱟ ᱵᱚ ᱚᱯᱛᱟ ᱠᱮᱫ ᱪᱮ ᱵᱚ ᱪᱚᱨᱪᱟ ᱠᱮᱫ, ᱱᱩᱠᱩ ᱦᱚᱲ ᱠᱟᱱᱟ ᱠᱚ ᱠᱷᱟᱨᱟᱯ ᱠᱚᱫᱚ᱾ ᱤᱧ ᱥᱟᱶᱛᱮ ᱡᱚᱛᱚ ᱦᱚᱲ ᱟᱵᱚᱣᱟᱜ ᱦᱟᱛ ᱯᱟᱛ ᱢᱮᱱᱟᱜᱼᱟ ᱱᱚᱣᱟ ᱫᱚ ᱢᱟᱨᱤᱭᱟᱢ ᱦᱮᱢᱵᱨᱚᱢ ᱛᱟᱹᱠᱤᱱᱟᱜ ᱵᱟᱭᱠᱚᱴ ᱨᱮᱫᱚ᱾ ᱚᱱᱟ ᱥᱟᱶᱛᱮ ᱡᱟᱦᱟᱸ ᱛᱤᱱᱟᱹᱜ ᱧᱮᱧᱮᱞᱤᱭᱟᱹ ᱚᱰᱤᱭᱮᱱᱥ ᱠᱚ ᱢᱮᱱᱟᱜ ᱟᱠᱟᱫ ᱵᱚᱱᱟ, ᱡᱟᱦᱟᱸ ᱫᱚ ᱟᱹᱲᱤᱡ ᱵᱟᱹᱲᱤᱡ ᱟᱛᱚᱨ ᱯᱚᱛᱚᱨ ᱵᱚ ᱠᱚᱢᱮᱱᱴ ᱟᱠᱟᱫᱼᱟ, ᱟᱵᱚ ᱦᱚᱸ ᱱᱚᱣᱟ ᱨᱮ ᱵᱷᱟᱹᱜᱤ ᱫᱟᱨ ᱢᱮᱱᱟᱜ ᱟᱠᱟᱫ ᱵᱚᱱᱟ, ᱡᱟᱦᱟᱸ ᱫᱚ ᱢᱟᱨᱤᱭᱟᱢ ᱦᱮᱢᱵᱨᱚᱢ ᱵᱟᱭᱠᱚᱴ ᱛᱟᱭᱚᱢ ᱨᱮ᱾ ᱛᱮᱦᱮᱧ ᱡᱚᱠᱷᱚᱱ ᱯᱟᱯᱟ ᱠᱤ ᱯᱟᱨᱤ ᱵᱷᱚᱫᱨᱚ ᱪᱷᱟᱯᱨᱤ ᱚᱰᱚᱠ ᱮᱱᱟ, ᱩᱱ ᱡᱚᱦᱚᱜ ᱞᱟᱡᱟᱣ ᱥᱚᱨᱚᱢ ᱵᱟᱝ ᱛᱟᱦᱮᱸ ᱠᱟᱱᱟ, ᱢᱮᱱᱠᱷᱟᱱ ᱛᱮᱦᱮᱧ ᱞᱟᱠᱟ ᱞᱟᱠᱟ ᱜᱚᱫ ᱠᱮᱫ, ᱪᱮᱫ ᱞᱮᱠᱟ ᱜᱚᱫ ᱠᱮᱫ, ᱚᱱᱟ ᱨᱮ ᱞᱟᱡᱟᱣ ᱥᱚᱨᱚᱢ ᱰᱷᱮᱨ ᱛᱮᱫ ᱵᱚ ᱵᱩᱡᱷᱟᱹᱣ ᱠᱮᱫᱼᱟ᱾ ᱦᱚᱲ ᱡᱟᱹᱱᱤ ᱦᱚᱲ ᱡᱟᱹᱨᱤᱥ᱾ ᱡᱟᱦᱟᱸᱭ ᱢᱤᱫᱴᱟᱝ ᱠᱩᱲᱤ ᱜᱤᱫᱽᱨᱟᱹ ᱚᱞ ᱯᱟᱲᱦᱟᱣ ᱚᱠᱛᱚ ᱨᱮ ᱢᱤᱫᱴᱟᱝ ᱡᱟᱦᱟᱱᱟᱜ ᱠᱟᱛᱷᱟᱭ ᱢᱮᱱ ᱜᱚᱫ ᱠᱮᱭᱟ, ᱩᱱᱤ ᱫᱚᱢ ᱥᱮᱯᱮᱧ ᱨᱟᱠᱟᱵ ᱠᱮᱫᱮᱭᱟ, ᱩᱱᱤᱭᱟᱜ ᱢᱚᱱᱮ ᱨᱮ ᱱᱚᱣᱟ ᱩᱭᱦᱟᱹᱨᱚᱜᱼᱟ, ᱤᱧ ᱫᱚ ᱱᱚᱣᱟᱧ ᱢᱮᱱ ᱠᱮᱫ ᱛᱮ ᱛᱮᱦᱮᱧ ᱥᱟᱹᱨᱤᱜᱮ ᱤᱧ ᱠᱚ ᱥᱮᱯᱮᱧ ᱨᱟᱠᱟᱵ ᱠᱮᱫᱤᱧᱟ᱾ ᱢᱮᱱᱠᱷᱟᱱ ᱦᱤᱡᱩᱜ ᱠᱟᱱ ᱫᱤᱱ ᱨᱮ ᱟᱨᱦᱚᱸ ᱚᱠᱟ ᱞᱮᱠᱟᱱ ᱠᱩᱲᱤ ᱜᱤᱫᱽᱨᱟᱹ ᱚᱰᱚᱠᱚᱜᱼᱟ, ᱪᱮᱫ ᱠᱚ ᱱᱟᱦᱟᱜ ᱠᱚ ᱰᱟᱭᱞᱚᱜᱽ ᱠᱟᱜᱼᱟ, ᱪᱮᱫ ᱠᱚ ᱱᱟᱦᱟᱜ ᱠᱚ ᱢᱮᱱ ᱠᱟᱜᱼᱟ, ᱩᱱᱠᱩ ᱦᱚᱸ ᱥᱮᱯᱮᱧ ᱨᱟᱠᱟᱵ ᱞᱟᱹᱜᱤᱫ ᱟᱞᱵᱚᱢ ᱫᱩᱱᱤᱭᱟᱹᱭ ᱵᱚᱲᱦᱮᱜᱼᱟ, ᱵᱟᱫᱽᱫᱷᱚᱜᱼᱟᱭ᱾ ᱛᱚᱵᱮ ᱛᱮᱦᱮᱧ ᱟᱵᱚᱣᱟᱜ ᱱᱚᱜᱼᱚᱭ ᱟᱛᱚᱲ ᱵᱟᱛᱚᱲ ᱵᱮᱰ ᱞᱮᱝᱜᱩᱭᱮᱡᱽ ᱠᱟᱛᱷᱟ ᱛᱮᱜᱮ ᱡᱟᱦᱟᱸ ᱫᱚᱵᱚ ᱨᱳᱥᱴ ᱮᱫ ᱫᱚ, ᱨᱳᱥᱴᱤᱝ ᱮᱫ ᱫᱚ, ᱡᱟᱦᱟᱸ ᱫᱚ ᱞᱟᱠᱟ ᱞᱟᱠᱟ ᱵᱷᱤᱰᱤᱭᱳ ᱨᱮ ᱡᱟᱦᱟᱸ ᱫᱚᱧ ᱟᱸᱡᱚᱢᱮᱫ ᱛᱟᱵᱚᱱᱟ, ᱢᱟᱨᱤᱭᱟᱢ ᱦᱮᱢᱵᱨᱚᱢ ᱵᱟᱭ ᱨᱚᱲ ᱟᱠᱟᱫᱼᱟ, ᱢᱟᱨᱮ ᱢᱟᱨᱮᱱᱟᱜ ᱠᱟᱛᱷᱟ ᱠᱚ ᱮᱰᱤᱴ ᱯᱷᱮᱰᱤᱴ ᱠᱟᱛᱮ ᱚᱱᱟ ᱵᱚ ᱢᱮᱱᱮᱫᱼᱟ, ᱢᱟᱨᱤᱭᱟᱢ ᱦᱮᱢᱵᱨᱚᱢ ᱱᱚᱣᱟ ᱵᱷᱤᱰᱤᱭᱳ ᱛᱟᱢ ᱵᱷᱟᱭᱨᱟᱞᱚᱜ ᱠᱟᱱᱟ, ᱱᱚᱣᱟᱢ ᱟᱸᱡᱚᱢ ᱟᱠᱟᱫ ᱪᱮ ᱵᱟᱝ? ᱢᱤᱫᱴᱟᱝ ᱵᱷᱚᱭᱮᱥ ᱠᱚᱞ ᱨᱮᱠᱚᱨᱰ ᱡᱟᱦᱟᱸ ᱫᱚ ᱢᱤᱫᱴᱟᱝ ᱮᱰᱤᱴ ᱠᱟᱛᱮ ᱡᱟᱦᱟᱸ ᱫᱚ ᱟᱞᱛᱩ ᱯᱷᱟᱞᱛᱩ ᱠᱟᱛᱮ ᱡᱟᱦᱟᱸ ᱵᱚ ᱵᱮᱱᱟᱣᱮᱫ ᱫᱚ, ᱱᱚᱣᱟ ᱨᱮᱦᱚᱸ ᱟᱵᱚᱣᱟᱜ ᱢᱤᱫᱴᱟᱝ ᱪᱚᱨᱤᱛᱨᱚᱦᱤᱱ, ᱢᱟᱱᱮ ᱟᱵᱚᱣᱟᱜ ᱢᱤᱫᱴᱟᱝ ᱩᱯᱨᱩᱢ ᱱᱚᱣᱟᱭ ᱫᱮᱠᱷᱟᱣᱮᱫᱼᱟ ᱡᱮ ᱟᱵᱚ ᱫᱚ ᱜᱷᱟᱴᱤᱭᱟ ᱠᱤᱥᱚᱢ ᱦᱚᱲ ᱠᱟᱱᱟ ᱵᱚ᱾ ᱛᱮ ᱛᱤᱱᱟᱹᱜ ᱮ ᱠᱩᱨᱩᱢᱩᱴᱩ ᱞᱮᱫᱼᱟ, ᱛᱤᱱᱟᱹᱜ ᱮ ᱪᱮᱥᱴᱟ ᱞᱮᱫᱼᱟ, ᱛᱤᱱᱟᱹᱜ ᱟᱥᱟ ᱠᱩᱠᱢᱩ ᱧᱮᱞ ᱞᱮᱫᱼᱟ ᱱᱚᱣᱟ ᱥᱴᱟᱨ ᱵᱮᱱᱟᱣ ᱞᱟᱹᱜᱤᱫ, ᱱᱚᱣᱟ ᱯᱟᱦᱪᱟᱣ, ᱚᱱᱟ ᱥᱤᱲᱤ ᱨᱟᱠᱟᱵ ᱞᱟᱹᱜᱤᱫ᱾ ᱢᱮᱱᱠᱷᱟᱱ ᱛᱮᱦᱮᱧ ᱟᱵᱚ ᱜᱮᱵᱚ ᱥᱮᱯᱮᱧ ᱨᱟᱠᱟᱵ ᱠᱮᱫᱮᱭᱟ, ᱟᱵᱚ ᱵᱚ ᱞᱟᱭᱤᱠ ᱠᱟᱛᱮ ᱵᱚ ᱨᱟᱠᱟᱵ ᱠᱮᱫᱮᱭᱟ, ᱡᱟᱦᱟᱸᱭ ᱫᱚ ᱥᱟᱨᱦᱟᱣ ᱠᱟᱛᱮ ᱢᱟᱨᱤᱭᱟᱢ ᱦᱮᱢᱵᱨᱚᱢ ᱛᱮᱦᱮᱧ᱾ ᱢᱮᱱᱠᱷᱟᱱ ᱛᱮᱦᱮᱧ ᱱᱚᱣᱟ ᱟᱵᱚᱣᱟᱜ ᱵᱮᱰ ᱞᱮᱝᱜᱩᱭᱮᱡᱽ, ᱱᱚᱣᱟ ᱨᱳᱥᱴ, ᱱᱚᱣᱟ ᱟᱛᱚᱲ ᱵᱟᱛᱚᱲ ᱠᱚᱢᱮᱱᱴ, ᱚᱱᱟ ᱠᱚᱛᱮ ᱦᱚᱸ ᱱᱤᱛᱚᱜ ᱞᱟᱛᱟᱨ ᱥᱮᱫ ᱮ ᱧᱩᱨᱩᱜ ᱠᱟᱱᱟ, ᱡᱟᱦᱟᱸ ᱫᱚ ᱵᱚᱲᱦᱮᱜ ᱠᱟᱱᱟ, ᱵᱟᱫᱽᱫᱷᱚᱜ ᱠᱟᱱᱟ ᱟᱞᱵᱚᱢ ᱫᱩᱱᱤᱭᱟᱹ ᱪᱮ ᱯᱷᱤᱞᱢ ᱫᱩᱱᱤᱭᱟᱹ᱾ ᱡᱩᱫᱤ ᱯᱟᱯᱟ ᱠᱮ ᱯᱟᱨᱤ ᱵᱷᱚᱫᱨᱚ ᱪᱷᱟᱯᱨᱤ ᱞᱮᱠᱟ ᱠᱟᱛᱷᱟ ᱡᱩᱫᱤ ᱥᱟᱵ ᱨᱟᱠᱟᱵ ᱠᱮᱭᱟ ᱱᱩᱭ ᱟᱞᱵᱚᱢ ᱫᱩᱱᱤᱭᱟᱹ, ᱯᱷᱤᱞᱢ ᱫᱩᱱᱤᱭᱟᱹ, ᱮᱱᱠᱷᱟᱱ ᱱᱤᱛᱚᱜ ᱞᱟᱠᱟ ᱞᱟᱠᱟ ᱤᱫᱤ ᱠᱟᱛᱮ ᱡᱩᱫᱤ ᱵᱷᱤᱰᱤᱭᱳ ᱠᱚ ᱵᱮᱱᱟᱣ ᱠᱮᱭᱟ ᱥᱮ, ᱮᱱᱠᱷᱟᱱ ᱟᱹᱰᱤ ᱢᱚᱡᱽ ᱛᱮ ᱫᱟᱹᱲ ᱠᱮᱭᱟᱭ᱾ ᱡᱟᱦᱟᱸ ᱞᱮᱠᱟ ᱯᱟᱯᱟ ᱠᱮ ᱯᱟᱨᱤ ᱵᱷᱚᱫᱨᱚ ᱪᱷᱟᱯᱨᱤ ᱢᱮᱱ ᱢᱟᱭ ᱢᱮᱱ ᱠᱮᱫ, ᱰᱟᱭᱞᱚᱜᱽ ᱢᱟᱭ ᱰᱟᱭᱞᱚᱜᱽ ᱠᱮᱫ, 5 ᱫᱤᱱ ᱫᱟᱠᱟ ᱵᱟᱹᱧ ᱡᱚᱢ ᱟᱠᱟᱫ, ᱱᱚᱣᱟ ᱦᱚᱸᱭ ᱞᱟᱹᱭ ᱠᱮᱫ, ᱚᱱᱟ ᱦᱚᱸ ᱥᱮᱨᱮᱧ ᱨᱮ ᱮᱰ ᱮᱱᱟ᱾ ᱡᱩᱫᱤ ᱱᱚᱝᱠᱟ ᱜᱮ ᱡᱩᱫᱤ ᱟᱞᱵᱚᱢ ᱫᱩᱱᱤᱭᱟᱹ ᱨᱮ ᱟᱨᱦᱚᱸ ᱱᱚᱣᱟ ᱠᱟᱛᱷᱟ ᱠᱚ ᱥᱮᱯᱮᱧ ᱨᱟᱠᱟᱵᱟ, ᱥᱟᱵ ᱨᱟᱠᱟᱵᱟ ᱠᱚ ᱡᱮ ᱞᱟᱠᱟ ᱞᱟᱠᱟ, ᱞᱟᱠᱟ ᱞᱟᱠᱟ, ᱪᱮᱫ ᱞᱮᱠᱟ, ᱟᱹᱰᱤ ᱞᱮᱠᱟ, ᱮᱱᱠᱷᱟᱱ ᱢᱟ ᱟᱹᱰᱤ ᱪᱮᱦᱨᱟ ᱦᱟᱦᱟᱲᱟᱜ ᱛᱟᱵᱚᱱᱟ, ᱟᱹᱰᱤ ᱨᱟᱹᱥᱠᱟᱹ, ᱟᱹᱰᱤ ᱪᱮᱦᱮᱞ ᱪᱮᱯᱮᱞ, ᱟᱞᱵᱚᱢ ᱫᱩᱱᱤᱭᱟᱹ, ᱯᱷᱤᱞᱢ ᱫᱩᱱᱤᱭᱟᱹ ᱨᱮ ᱟᱹᱰᱤ ᱢᱤᱫᱴᱟᱝ ᱱᱟᱯᱟᱭ ᱩᱯᱨᱩᱢ ᱛᱟᱵᱚᱱ᱾ ᱛᱚᱵᱮ ᱤᱨᱤ ᱥᱟᱢᱩᱲᱤ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱱᱚᱣᱟ ᱟᱨᱦᱚᱸ ᱤᱭᱟᱹ ᱛᱟᱵᱚᱱ ᱯᱮ, ᱠᱤᱪᱷᱩ ᱫᱤᱱᱟᱜ ᱢᱟᱨᱮ ᱟᱠᱟᱱ ᱠᱟᱛᱷᱟ᱾ ᱞᱟᱠᱟ ᱞᱟᱠᱟ ᱵᱷᱤᱰᱤᱭᱳ ᱢᱟ ᱵᱟᱝ ᱵᱮᱱᱟᱣ ᱟᱠᱟᱱ ᱜᱮᱭᱟ, ᱞᱟᱠᱟ ᱞᱟᱠᱟ ᱛᱮᱠᱚ ᱟᱣᱩᱴ ᱞᱮᱠᱟ ᱠᱟᱫᱮᱭᱟ, ᱪᱮ ᱠᱚ ᱵᱟᱭᱠᱚᱴ ᱠᱟᱫᱮᱭᱟ, ᱵᱟᱭᱠᱚᱴᱮ ᱠᱟᱱᱟ, ᱱᱚᱝᱠᱟᱱᱟᱜ ᱪᱤᱛᱟᱹᱨ ᱢᱟᱵᱚ ᱧᱮᱞᱮᱫ ᱜᱮᱭᱟ, ᱱᱚᱝᱠᱟᱱᱟᱜ ᱠᱷᱚᱵᱚᱨ ᱦᱚᱸᱵᱚ ᱟᱸᱡᱚᱢᱮᱫ ᱜᱮᱭᱟ᱾ ᱛᱚᱵᱮ ᱛᱮᱦᱮᱧ ᱡᱩᱫᱤ ᱢᱟᱨᱮ ᱢᱟᱨᱮ ᱠᱟᱛᱷᱟ ᱠᱚᱵᱚ ᱩᱭᱦᱟᱹᱨᱟ, ᱡᱟᱦᱟᱸ ᱫᱚ ᱟᱵᱚ ᱥᱚᱢᱟᱡᱽ, ᱟᱵᱚ ᱥᱟᱶᱛᱟ ᱨᱤᱱᱤᱡ ᱢᱤᱫᱴᱟᱝ ᱠᱩᱲᱤ ᱜᱤᱫᱽᱨᱟᱹ, ᱡᱟᱦᱟᱸ ᱫᱚ 14 ᱪᱷᱟᱹᱲᱩᱭ ᱢᱮᱱᱛᱮ ᱵᱷᱟᱭᱨᱟᱞ ᱞᱮᱱᱟᱭ, ᱡᱚᱛᱚ ᱜᱮᱵᱚ ᱵᱟᱲᱟᱭᱟ, ᱨᱤᱛᱤᱠᱟ ᱦᱮᱢᱵᱨᱚᱢ᱾ ᱛᱚᱵᱮ ᱱᱩᱭ 14 ᱪᱷᱟᱹᱲᱩᱭ ᱨᱮ ᱞᱮᱠᱷᱟᱭᱮᱱᱟᱭ, ᱡᱟᱦᱟᱸ ᱫᱚ ᱡᱚᱛᱚ ᱜᱮᱵᱚ ᱨᱚᱲ ᱠᱮᱜᱼᱟ, ᱟᱹᱰᱤ ᱞᱮᱠᱟ ᱵᱚ ᱨᱚᱲ ᱢᱟᱜᱟᱞ ᱠᱮᱫᱮᱭᱟ, ᱡᱟᱦᱟᱸ ᱫᱚ ᱚᱱᱟ ᱧᱩᱛᱩᱢ ᱛᱮ ᱥᱚᱨᱴ ᱯᱷᱤᱞᱢ ᱦᱚᱸ ᱚᱰᱚᱠ ᱮᱱᱟ᱾ ᱛᱚᱵᱮ ᱛᱮᱦᱮᱧ ᱯᱷᱤᱞᱢ ᱫᱩᱱᱤᱭᱟᱹ ᱞᱟᱡᱟ ᱥᱚᱨᱚᱢ ᱩᱠᱩ ᱞᱮᱜᱼᱟ ᱚᱠᱟᱨᱮ ᱩᱱ ᱡᱚᱦᱚᱜ, ᱡᱚᱠᱷᱚᱱ ᱢᱤᱫᱴᱟᱝ ᱥᱚᱢᱟᱡᱽ ᱨᱮᱱ, ᱢᱤᱫᱴᱟᱝ ᱥᱟᱶᱛᱟ ᱨᱤᱱᱤᱡ ᱠᱩᱲᱤ ᱜᱤᱫᱽᱨᱟᱹ 14 ᱪᱷᱟᱹᱲᱩᱭ ᱨᱮ ᱢᱤᱫᱴᱟᱝ ᱞᱮᱠᱷᱟᱜ ᱠᱟᱱᱟᱭ, ᱦᱩᱭᱩᱜ ᱠᱟᱱᱟ ᱪᱮ ᱵᱟᱝ ᱠᱟᱱᱟ, ᱚᱱᱟ ᱫᱚ ᱵᱟᱵᱚ ᱞᱮᱠᱷᱟᱭᱟ, ᱢᱮᱱᱠᱷᱟᱱ 14 ᱪᱷᱟᱹᱲᱩᱭ ᱨᱮᱵᱚ ᱞᱮᱠᱷᱟ ᱠᱟᱫᱮᱭᱟ, ᱢᱮᱱᱠᱷᱟᱱ ᱚᱱᱟ ᱧᱩᱛᱩᱢ ᱛᱮ ᱟᱨᱦᱚᱸ ᱥᱚᱨᱴ ᱵᱷᱤᱰᱤᱭᱳ ᱵᱮᱱᱟᱜ ᱠᱟᱱᱟ᱾ ᱮᱱᱠᱷᱟᱱ ᱱᱚᱣᱟ ᱦᱚᱸ ᱪᱤᱱᱛᱟᱹ ᱨᱮᱱᱟᱜ ᱵᱤᱥᱚᱭ ᱠᱟᱱᱟ᱾ ᱢᱮᱱᱠᱷᱟᱱ ᱛᱮᱦᱮᱧ ᱟᱵᱚ ᱫᱚ ᱟᱵᱚᱭᱤᱡ ᱦᱚᱲ ᱜᱮᱵᱚ ᱵᱮᱤᱡᱽᱡᱚᱛᱮ ᱠᱟᱱᱟ, ᱟᱵᱚ ᱫᱚ ᱟᱵᱚᱭᱤᱡ ᱦᱚᱲ ᱜᱮᱵᱚ ᱱᱤᱞᱟᱹᱢᱮ ᱠᱟᱱᱟ᱾ ᱛᱚᱵᱮ ᱛᱮᱦᱮᱧ ᱟᱞᱵᱚᱢ ᱫᱩᱱᱤᱭᱟᱹᱛᱮ, ᱯᱷᱤᱞᱢ ᱫᱩᱱᱤᱭᱟᱹᱛᱮ ᱱᱚᱝᱠᱟ ᱢᱟᱨᱮ ᱢᱟᱨᱮᱱᱟᱜ ᱠᱟᱛᱷᱟ ᱠᱚ, ᱪᱤᱛᱟᱹᱨ ᱠᱚ, ᱥᱮᱨᱮᱧ ᱠᱚ, ᱟᱲᱟᱝ ᱠᱚ ᱱᱚᱝᱠᱟ ᱜᱮᱵᱚ ᱥᱟᱵ ᱫᱚᱦᱚ ᱨᱩᱣᱟᱹᱲᱮᱜᱼᱟ᱾ ᱢᱮᱱᱠᱷᱟᱱ ᱛᱮᱦᱮᱧ ᱛᱤᱱᱟᱹᱜ ᱜᱟᱱ ᱠᱚᱪᱚ ᱵᱚ ᱥᱟᱵ ᱨᱩᱣᱟᱹᱲ ᱫᱟᱲᱮᱭᱟᱜ ᱠᱟᱱᱟ, ᱛᱤᱱᱟᱹᱜ ᱜᱟᱱ ᱠᱚᱪᱚ ᱱᱚᱝᱠᱟ ᱵᱮᱥᱟᱜ ᱦᱚᱸᱵᱚ ᱫᱮᱭᱟ ᱠᱩᱲᱟᱹᱢ ᱠᱟᱜ ᱠᱟᱱᱟ, ᱱᱚᱣᱟ ᱜᱮ ᱟᱹᱰᱤ ᱫᱩᱠ ᱤᱧ ᱵᱩᱡᱷᱟᱹᱣᱮᱫ ᱛᱟᱵᱚᱱᱟ᱾ ᱚᱱᱟ ᱥᱟᱶ ᱥᱟᱶᱛᱮ ᱢᱤᱫᱴᱟᱝ, ᱡᱟᱦᱟᱸ ᱫᱚ ᱢᱤᱫᱴᱟᱝ ᱠᱩᱲᱤ ᱜᱤᱫᱽᱨᱟᱹ ᱛᱟᱵᱚᱱ ᱵᱷᱟᱭᱨᱟᱞᱚᱜ ᱠᱟᱱᱟᱭ ᱰᱷᱮᱨ ᱛᱮ, ᱯᱟᱜᱽᱞᱤ ᱠᱩᱲᱤ᱾ ᱯᱟᱜᱽᱞᱤ ᱠᱩᱲᱤ ᱦᱚᱸ ᱟᱹᱰᱤ ᱢᱤᱫᱴᱟᱝ ᱧᱩᱛᱩᱢᱟᱱ ᱯᱨᱚᱰᱭᱩᱥᱟᱨ ᱠᱟᱱᱟᱭ, ᱱᱚᱣᱟ ᱦᱚᱸᱧ ᱟᱸᱡᱚᱢᱟ᱾ ᱛᱚᱵᱮ ᱛᱮᱦᱮᱧ ᱯᱨᱚᱰᱭᱩᱥᱟᱨ ᱡᱩᱫᱤ ᱱᱚᱝᱠᱟ ᱟᱹᱰᱤ ᱞᱮᱠᱟᱭ ᱢᱮᱱ ᱫᱟᱲᱮᱭᱟᱜ ᱠᱟᱱᱟ, ᱛᱚᱵᱮ ᱞᱟᱠᱟ ᱞᱟᱠᱟ ᱫᱚ ᱛᱤᱱᱟᱹᱜ ᱵᱟᱹᱲᱤᱡᱟᱜ ᱠᱟᱱᱟ? ᱯᱟᱜᱽᱞᱤ ᱠᱩᱲᱤ ᱡᱟᱦᱟᱸ ᱫᱚ ᱟᱛᱚᱲ ᱵᱟᱛᱚᱲ ᱦᱟᱱᱟ ᱱᱟᱣᱟ ᱪᱮᱫ ᱠᱚᱪᱚ ᱢᱮᱱ ᱯᱟᱨᱚᱢ ᱠᱟᱜ ᱠᱟᱱᱟ, ᱮᱱᱠᱷᱟᱱ ᱱᱚᱝᱠᱟᱱᱟᱜ ᱨᱮ ᱵᱤᱨᱳᱫᱷ ᱪᱮᱫᱟᱜ ᱵᱟᱝ ᱧᱮᱞᱚᱜ ᱠᱟᱱᱟ? ᱱᱩᱭ ᱦᱚᱸ ᱵᱤᱨᱳᱫᱷ ᱢᱟ, ᱱᱩᱭ ᱤᱫᱤ ᱠᱟᱛᱮ ᱦᱚᱸ ᱢᱤᱫᱴᱟᱝ ᱵᱚᱦᱤᱥᱠᱟᱨ ᱨᱮᱱᱟᱜ ᱧᱮᱞᱚᱜ ᱢᱟ, ᱛᱚᱵᱮ ᱛᱚ ᱱᱟᱦᱟᱜ ᱟᱵᱚᱣᱟᱜ ᱢᱤᱫᱴᱟᱝ ᱱᱟᱯᱟᱭ ᱠᱟᱹᱢᱤ ᱫᱚ᱾ ᱵᱟᱹᱧ ᱥᱟᱯᱳᱨᱴᱮ ᱠᱟᱱᱟ, ᱵᱟᱹᱧ ᱥᱟᱨᱦᱟᱣᱮ ᱠᱟᱱᱟ ᱵᱤᱴᱤ ᱢᱟᱨᱤᱭᱟᱢ ᱦᱮᱢᱵᱨᱚᱢ, ᱮᱱᱛᱮ ᱨᱮᱦᱚᱸ ᱤᱧᱟᱹᱜ ᱩᱭᱦᱟᱹᱨ, ᱤᱧᱟᱹᱜ ᱵᱤᱪᱟᱹᱨ ᱟᱯᱮ ᱠᱚ ᱛᱟᱞᱟᱛᱮᱧ ᱥᱚᱫᱚᱨ ᱥᱟᱢᱟᱝ ᱮᱜᱼᱟ᱾ ᱛᱤᱱᱟᱹᱜ ᱵᱷᱩᱞᱟ, ᱛᱤᱱᱟᱹᱜ ᱵᱟᱹᱲᱤᱡᱟ, ᱚᱱᱟ ᱫᱚ ᱟᱯᱮ ᱜᱮ ᱦᱟᱸᱜ ᱛᱩᱞᱟᱹ ᱡᱚᱠᱷᱟ ᱠᱟᱛᱮ ᱠᱚᱢᱮᱱᱴ ᱛᱟᱞᱟᱛᱮ ᱞᱟᱹᱭ ᱛᱟᱵᱚᱱ ᱯᱮ᱾ ᱛᱚᱵᱮ ᱤᱧ ᱫᱩᱧ ᱢᱮᱱᱟ, ᱡᱩᱫᱤ ᱢᱟᱨᱤᱭᱟᱢ ᱦᱮᱢᱵᱨᱚᱢ ᱥᱟᱹᱨᱤᱜᱮ ᱵᱟᱹᱲᱤᱡ ᱩᱛᱟᱹᱨ ᱟᱠᱟᱫᱼᱟᱭ, ᱚᱱᱟ ᱠᱷᱚᱱ ᱵᱟᱹᱲᱤᱡ ᱫᱚ ᱰᱷᱮᱨ ᱛᱮᱫ ᱦᱩᱭᱩᱜ ᱠᱟᱱᱟ ᱟᱵᱚ ᱠᱚᱣᱟᱜ, ᱟᱵᱚ ᱠᱟᱹᱴᱤᱡ ᱠᱟᱹᱴᱤᱡ ᱤᱭᱩᱴᱩᱵᱟᱨ ᱠᱚᱣᱟᱜ, ᱟᱨᱦᱚᱸ ᱡᱟᱦᱟᱸ ᱛᱤᱱᱟᱹᱜ ᱚᱰᱤᱭᱮᱱᱥ ᱧᱮᱧᱮᱞᱤᱭᱟᱹ ᱠᱚᱣᱟᱜ ᱵᱟᱹᱲᱤᱡ ᱫᱚ ᱩᱱᱠᱩ ᱠᱚᱣᱟᱜ᱾ ᱡᱩᱫᱤ ᱟᱵᱚ ᱵᱚ ᱪᱮᱥᱴᱟ ᱠᱮᱭᱟ, ᱨᱤᱠᱟᱹ ᱠᱮᱭᱟ ᱵᱚ, ᱟᱪᱪᱷᱟ, ᱡᱟᱦᱟᱸ ᱛᱤᱱᱟᱹᱜ ᱵᱷᱩᱞ ᱠᱮᱜᱼᱟᱭ, ᱵᱟᱹᱲᱤᱡ ᱜᱚᱫ ᱠᱮᱜᱼᱟᱭ, ᱢᱮᱱ ᱜᱚᱫ ᱠᱮᱜᱼᱟᱭ, ᱞᱟᱠᱟ ᱞᱟᱠᱟ ᱜᱚᱫ ᱠᱮᱜᱼᱟᱭ, ᱪᱮᱫ ᱞᱮᱠᱟ ᱜᱚᱫ ᱠᱮᱜᱼᱟᱭ, ᱚᱱᱟ ᱫᱚ ᱡᱟᱦᱟᱸ ᱜᱚᱫ ᱟᱠᱟᱱ ᱜᱮ᱾ ᱚᱱᱟ ᱨᱮ ᱡᱩᱫᱤ ᱟᱵᱚ ᱨᱳᱥᱴᱤᱝ ᱠᱟᱛᱷᱟ ᱵᱟᱵᱚ ᱢᱮᱱ ᱠᱮᱭᱟ ᱦᱩᱱᱟᱹᱝ, ᱮᱱᱠᱷᱟᱱ ᱩᱱᱟᱹᱜ ᱞᱟᱡᱟ ᱥᱚᱨᱚᱢ ᱵᱟᱭ ᱵᱩᱡᱷᱟᱹᱣ ᱠᱮᱭᱟ᱾ ᱯᱷᱤᱞᱢ ᱫᱩᱱᱤᱭᱟᱹ ᱪᱮ ᱟᱞᱵᱚᱢ ᱫᱩᱱᱤᱭᱟᱹ ᱨᱮ ᱟᱸᱪ ᱦᱚᱸ ᱵᱟᱝ ᱵᱟᱡᱟᱣ ᱠᱚᱜᱼᱟ᱾ ᱟᱡ ᱫᱚ ᱟᱵᱚ ᱜᱮᱵᱚ ᱟᱸᱡᱽᱞᱮᱭᱟᱫᱼᱟ᱾ ᱛᱚᱵᱮ ᱤᱧ ᱨᱤᱱ ᱥᱟᱢᱚᱲᱤ ᱢᱟᱨᱟᱝ ᱵᱚᱭᱦᱟ ᱢᱤᱥᱤ ᱠᱚ, ᱜᱚᱢᱠᱮ ᱠᱚ, ᱜᱟᱛᱮ ᱠᱚ, ᱛᱮᱦᱮᱧ ᱟᱵᱚᱣᱟᱜ ᱟᱪᱟᱨ ᱵᱤᱪᱟᱹᱨ ᱱᱚᱝᱠᱟ ᱜᱮ ᱥᱚᱫᱚᱨ ᱥᱟᱢᱟᱝᱚᱜ ᱠᱟᱱ ᱜᱮᱭᱟ᱾ ᱛᱚᱵᱮ ᱢᱤᱫ ᱯᱟᱦᱴᱟ ᱛᱮᱫᱚ ᱟᱞᱚᱵᱚᱱ ᱩᱭᱦᱟᱹᱨ ᱢᱟ, ᱢᱤᱫ ᱯᱟᱦᱴᱟ ᱛᱮᱫᱚ ᱟᱞᱚᱵᱚᱱ ᱵᱤᱪᱟᱹᱨ ᱢᱟ᱾ ᱯᱤᱴᱷᱟᱹ ᱫᱚ ᱢᱤᱫ ᱯᱟᱦᱴᱟ ᱛᱮᱦᱚᱸ ᱵᱟᱝ ᱤᱥᱤᱱᱚᱜᱼᱟ ᱠᱚ ᱢᱮᱱ ᱜᱮᱭᱟ, ᱟᱨ ᱥᱟᱹᱨᱤᱭᱟᱜ ᱢᱟ ᱥᱟᱹᱨᱤ ᱠᱟᱱ ᱜᱮᱭᱟ, ᱟᱨ ᱢᱤᱫᱴᱟᱝ ᱛᱤ ᱛᱮ ᱛᱷᱟᱭᱚ ᱦᱚᱸ ᱵᱟᱝ ᱜᱟᱱᱚᱜ ᱜᱮᱭᱟ᱾ ᱚᱱᱠᱟ ᱜᱮ ᱪᱟᱸᱫᱚ ᱵᱚᱸᱜᱟ ᱢᱤᱫ ᱯᱟᱦᱴᱟ ᱨᱮ ᱨᱟᱠᱟᱵ ᱮᱱᱠᱷᱟᱱ ᱢᱤᱫ ᱯᱟᱦᱴᱟ ᱨᱮ ᱦᱟᱹᱥᱩᱨᱚᱜᱼᱟᱭ᱾ ᱚᱱᱠᱟ ᱜᱮ ᱢᱤᱫ ᱯᱟᱦᱴᱟ ᱨᱮ ᱡᱩᱫᱤ ᱛᱤᱸᱜᱩ ᱠᱟᱛᱮᱢ ᱩᱭᱦᱟᱹᱨ ᱫᱟᱲᱮᱭᱟᱜ ᱠᱟᱱᱟ, ᱡᱟᱦᱟᱸ ᱠᱟᱛᱷᱟᱢ ᱩᱭᱦᱟᱹᱨᱮᱜᱼᱟ, ᱚᱱᱟ ᱯᱟᱦᱴᱟ ᱪᱟᱞᱟᱜ ᱢᱮ, ᱚᱱᱟ ᱯᱟᱦᱴᱟ ᱠᱟᱛᱮ ᱦᱚᱸ ᱩᱭᱦᱟᱹᱨ ᱵᱤᱰᱟᱹᱣ ᱢᱮ, ᱯᱟᱪᱷᱮ ᱪᱚ ᱵᱩᱜᱤᱭᱟᱜ ᱜᱮᱢ ᱥᱟᱞᱟ ᱥᱟᱵ ᱨᱟᱠᱟᱵ ᱫᱟᱲᱮᱭᱟᱜᱼᱟ᱾ ᱛᱚᱵᱮ ᱛᱮᱦᱮᱧ ᱱᱩᱭ ᱢᱟᱨᱤᱭᱟᱢ ᱦᱮᱢᱵᱨᱚᱢ ᱛᱟᱹᱠᱤᱱᱟᱜ ᱵᱷᱩᱞ ᱫᱚ ᱱᱤᱭᱟᱹ ᱜᱮ ᱧᱮᱧᱟᱢᱮᱜᱼᱟ᱾ ᱛᱮᱦᱮᱧ ᱡᱚᱠᱷᱚᱱ ᱠᱤᱱ ᱵᱷᱩᱞ ᱟᱠᱟᱫᱼᱟ, ᱵᱟᱹᱲᱤᱡ ᱟᱠᱟᱫᱼᱟ ᱠᱤᱱ, ᱟᱹᱠᱤᱱ ᱡᱩᱫᱤ ᱥᱟᱢᱟᱝ ᱛᱮᱠᱤᱱ ᱦᱤᱡᱩᱜᱼᱟ ᱟᱨ ᱠᱤᱱ ᱢᱮᱱ ᱱᱮᱦᱚᱨᱚᱜᱼᱟ ᱯᱷᱤᱞᱢ ᱫᱩᱱᱤᱭᱟᱹ ᱥᱟᱢᱟᱝ ᱨᱮ, ᱪᱮ ᱟᱞᱵᱚᱢ ᱫᱩᱱᱤᱭᱟᱹ ᱥᱟᱢᱟᱝ ᱨᱮ, ᱪᱮ ᱟᱵᱚ ᱥᱟᱱᱟᱢ ᱠᱚ ᱥᱟᱢᱟᱝ ᱨᱮ, ᱦᱳᱭ ᱱᱚᱜᱼᱚᱭ ᱞᱟᱠᱟ ᱞᱟᱠᱟᱛᱮ ᱟᱹᱰᱤ ᱞᱮᱠᱟ ᱜᱚᱫ ᱟᱠᱟᱫ ᱞᱮ, ᱵᱷᱩᱞ ᱢᱟᱞᱮ ᱵᱷᱩᱞ ᱟᱠᱟᱫ, ᱵᱟᱹᱲᱤᱡ ᱢᱟᱞᱮ ᱵᱟᱹᱲᱤᱡ ᱟᱠᱟᱫ, ᱚᱱᱟ ᱢᱮᱱᱛᱮ ᱡᱚᱲᱦᱟᱛ ᱡᱚᱦᱟᱨ ᱠᱟᱛᱮ ᱤᱠᱟᱹ ᱞᱮ ᱠᱷᱚᱡᱚᱜ ᱠᱟᱱᱟ᱾ ᱛᱮᱦᱮᱧ ᱠᱷᱚᱱ ᱱᱚᱣᱟ ᱵᱟᱹᱲᱤᱡ ᱵᱟᱞᱮ ᱠᱟᱹᱢᱤᱭᱟ, ᱟᱞᱮ ᱥᱟᱶᱛᱮ ᱟᱨ ᱥᱟᱢᱟᱝ ᱨᱮ ᱡᱟᱦᱟᱸ ᱵᱟᱹᱲᱤᱡ ᱦᱩᱭᱩᱜᱼᱟ, ᱚᱱᱟ ᱦᱚᱸ ᱵᱟᱞᱮ ᱵᱟᱹᱲᱤᱡ ᱦᱚᱪᱚᱜᱼᱟ᱾ ᱱᱚᱣᱟ ᱡᱩᱫᱤ ᱠᱚ ᱢᱮᱱᱟ, ᱤᱧ ᱢᱟᱧ ᱢᱮᱱᱟ, ᱢᱟᱹᱱᱢᱤ ᱛᱟᱞᱟᱨᱮ ᱵᱷᱩᱞ ᱵᱟᱹᱲᱤᱡ ᱢᱮᱱᱟᱜᱼᱟ, ᱢᱟᱹᱱᱢᱤ ᱜᱮᱵᱚ ᱥᱩᱫᱷᱟᱹᱨᱟ᱾ ᱡᱩᱫᱤ ᱟᱹᱠᱤᱱ ᱦᱚᱸ ᱟᱹᱠᱤᱱ ᱛᱮᱫ ᱛᱮ ᱟᱹᱠᱤᱱᱟᱜ ᱠᱟᱹᱭ ᱜᱩᱱᱟᱹ ᱠᱤᱱ ᱥᱚᱫᱚᱨᱟ ᱟᱨ ᱟᱹᱠᱤᱱᱟᱜ ᱵᱟᱹᱲᱤᱡ ᱠᱤᱱ ᱥᱩᱫᱷᱟᱹᱨᱟ, ᱮᱱᱠᱷᱟᱱ ᱟᱹᱠᱤᱱ ᱠᱷᱚᱱ ᱢᱟᱨᱟᱝ ᱦᱚᱲ ᱱᱚᱣᱟ ᱫᱤᱥᱚᱢ ᱫᱩᱱᱤᱭᱟᱹ ᱨᱮ ᱵᱟᱹᱱᱩᱜ ᱟᱠᱟᱫ ᱠᱚᱣᱟ ᱢᱮᱱᱛᱮ ᱤᱧ ᱢᱟᱧ ᱢᱮᱱᱟ᱾ ᱛᱚᱵᱮ ᱢᱟ, ᱢᱟᱨᱤᱭᱟᱢ ᱦᱮᱢᱵᱨᱚᱢ ᱛᱟᱹᱠᱤᱱ ᱡᱩᱫᱤ ᱱᱚᱣᱟ ᱵᱷᱤᱰᱤᱭᱳ ᱠᱤᱱ ᱧᱮᱞᱮᱜᱼᱟ ᱟᱨ ᱤᱧᱟᱹᱜ ᱟᱲᱟᱝ ᱠᱤᱱ ᱟᱸᱡᱚᱢᱮᱜᱼᱟ, ᱮᱱᱠᱷᱟᱱ ᱢᱟ ᱟᱹᱠᱤᱱ ᱦᱚᱸᱠᱤᱱ ᱪᱮᱥᱴᱟᱭᱟ, ᱠᱩᱨᱩᱢᱩᱴᱩᱭᱟᱠᱤᱱ ᱡᱮᱢᱚᱱ ᱟᱹᱠᱤᱱᱟᱜ ᱤᱠᱟᱹ ᱠᱚᱭ ᱨᱮᱱᱟᱜ, ᱤᱠᱟᱹ ᱠᱷᱚᱡᱽ ᱨᱮᱱᱟᱜ᱾ ᱡᱩᱫᱤ ᱟᱹᱠᱤᱱ ᱤᱠᱟᱹ ᱠᱤᱱ ᱠᱚᱭᱮᱱᱟ, ᱤᱠᱟᱹ ᱠᱤᱱ ᱠᱷᱚᱡᱮᱱᱟ, ᱟᱹᱠᱤᱱᱟᱜ ᱵᱷᱩᱞ ᱵᱟᱹᱲᱤᱡ ᱠᱤᱱ ᱥᱣᱤᱠᱟᱨ ᱠᱮᱜᱼᱟ, ᱮᱱᱠᱷᱟᱱ ᱱᱚᱣᱟ ᱯᱷᱤᱞᱢ ᱫᱩᱱᱤᱭᱟᱹ, ᱟᱞᱵᱚᱢ ᱫᱩᱱᱤᱭᱟᱹ ᱱᱩᱠᱤᱱ ᱢᱟᱨᱤᱭᱟᱢ ᱦᱮᱢᱵᱨᱚᱢ ᱛᱟᱹᱠᱤᱱᱮ ᱤᱠᱟᱹ ᱠᱟᱹᱠᱤᱱᱟ ᱢᱮᱱᱛᱮ ᱟᱹᱞᱤᱧ ᱞᱤᱧ ᱱᱮᱦᱚᱨᱚᱜᱼᱟ᱾ ᱤᱠᱟᱹ ᱠᱟᱛᱮ ᱟᱹᱠᱤᱱᱮ ᱮᱠᱥᱮᱯᱴ ᱨᱩᱣᱟᱹᱲ ᱠᱤᱱᱟ ᱢᱮᱱᱛᱮ ᱟᱹᱞᱤᱧ ᱱᱚᱣᱟ ᱫᱷᱚᱨᱚᱢ ᱫᱤᱭᱟ ᱤᱭᱩᱴᱩᱵᱽ ᱪᱮᱱᱮᱞ ᱥᱮᱫ ᱠᱷᱚᱱ ᱱᱮᱦᱚᱨ ᱛᱟᱦᱮᱱᱟ᱾ ᱛᱚᱵᱮ ᱢᱟ, ᱤᱧ ᱥᱟᱶ ᱦᱩᱰᱤᱧ ᱢᱟᱨᱟᱝ ᱵᱚᱭᱦᱟ ᱟᱨ ᱢᱤᱥᱤ ᱠᱚ, ᱜᱚᱢᱠᱮ ᱠᱚ, ᱜᱟᱛᱮ ᱠᱚ, ᱡᱟᱦᱟᱸ ᱛᱤᱱᱟᱹᱜ ᱜᱮ ᱯᱷᱤᱞᱢ ᱫᱩᱱᱤᱭᱟᱹ ᱨᱮ, ᱟᱞᱵᱚᱢ ᱫᱩᱱᱤᱭᱟᱹ ᱨᱮ ᱢᱮᱱᱟᱜ ᱟᱠᱟᱫ ᱵᱚᱱ ᱥᱟᱶ ᱥᱟᱞᱟᱜ ᱨᱮ, ᱛᱚᱵᱮ ᱥᱟᱱᱟᱢ ᱠᱚᱴᱷᱮᱱ ᱤᱧᱟᱹᱜ ᱡᱚᱦᱟᱨ ᱡᱚᱦᱟᱨ ᱛᱟᱦᱮᱱᱟ᱾ ᱡᱩᱫᱤ ᱢᱟᱨᱤᱭᱟᱢ ᱦᱮᱢᱵᱨᱚᱢ ᱛᱟᱹᱠᱤᱱ ᱥᱟᱱᱟᱢ ᱠᱚ ᱥᱟᱢᱟᱝ ᱨᱮ ᱡᱚᱦᱟᱨ ᱡᱚᱦᱟᱨ ᱠᱟᱛᱮ ᱤᱠᱟᱹ ᱠᱤᱱ ᱠᱷᱚᱡᱟ ᱟᱨ ᱟᱹᱠᱤᱱᱟᱜ ᱵᱷᱩᱞ ᱵᱟᱹᱲᱤᱡ ᱠᱤᱱ ᱥᱣᱤᱠᱟᱨᱟ, ᱮᱱᱠᱷᱟᱱ ᱩᱱᱠᱤᱱ ᱦᱚᱸ ᱤᱠᱟᱹ ᱠᱟᱹᱠᱤᱱ ᱢᱟ ᱢᱮᱱᱛᱮ ᱱᱚᱣᱟ ᱜᱤᱧ ᱢᱮᱱᱟ, ᱡᱮᱢᱚᱱ ᱫᱟᱣ, ᱥᱩᱡᱳᱜᱽ, ᱚᱠᱛᱚ ᱮᱢᱚᱜ ᱫᱚ ᱫᱚᱨᱠᱟᱨ ᱢᱮᱱᱟᱜ ᱟᱠᱟᱫ ᱜᱮ ᱛᱟᱵᱚᱱᱟ᱾ ᱢᱤᱫ ᱫᱷᱟᱣ ᱵᱟᱹᱲᱤᱡ ᱜᱚᱫ ᱠᱮᱜᱼᱟ ᱢᱮᱱᱛᱮ ᱵᱟᱹᱲᱤᱡ ᱨᱮ ᱡᱚᱛᱚ ᱫᱤᱱ ᱞᱟᱹᱜᱤᱫ ᱵᱚ ᱥᱟᱵ ᱥᱟᱹᱨᱤ ᱠᱟᱭᱟ, ᱚᱱᱟ ᱫᱚ ᱵᱟᱝᱟ᱾ ᱛᱮᱦᱮᱧ ᱡᱩᱫᱤ ᱟᱹᱠᱤᱱ ᱟᱹᱠᱤᱱᱟᱜ ᱵᱷᱩᱞ ᱠᱤᱱ ᱥᱣᱤᱠᱟᱨ ᱜᱮᱭᱟ ᱟᱨ ᱠᱤᱱ ᱦᱮᱸ ᱢᱟᱱᱟᱜ ᱜᱮᱭᱟ, ᱱᱚᱣᱟ ᱫᱚᱞᱤᱧ ᱵᱷᱩᱞ ᱟᱠᱟᱫ ᱜᱮᱭᱟ, ᱵᱷᱩᱞ ᱠᱟᱛᱮ ᱫᱚᱦᱲᱟ ᱵᱟᱹᱞᱤᱧ ᱵᱷᱩᱞᱟ ᱟᱨ ᱟᱹᱞᱤᱧ ᱥᱟᱢᱟᱝ ᱨᱮᱦᱚᱸ ᱵᱷᱩᱞᱟᱜ ᱵᱟᱹᱞᱤᱧ ᱦᱩᱭ ᱦᱚᱪᱚᱜᱼᱟ, ᱡᱩᱫᱤ ᱱᱚᱣᱟ ᱜᱮ ᱠᱟᱛᱷᱟ ᱠᱤᱱ ᱥᱟᱵ ᱥᱟᱹᱨᱤᱭᱟ, ᱮᱱᱠᱷᱟᱱ ᱫᱚ ᱩᱱᱠᱤᱱ ᱦᱚᱸ ᱛᱟᱠ ᱚᱠᱛᱚ ᱮᱢᱟ ᱠᱤᱱ ᱢᱟ᱾ ᱟᱨ ᱡᱟᱦᱟᱸ ᱞᱮᱠᱟ ᱢᱟᱲᱟᱝ ᱠᱤᱱ ᱨᱟᱹᱥᱠᱟᱹ ᱦᱚᱪᱚ ᱞᱮᱫ ᱵᱚᱱᱟ, ᱚᱱᱠᱟ ᱠᱤᱱ ᱨᱟᱹᱥᱠᱟᱹ ᱦᱚᱪᱚ ᱵᱚᱱᱟ ᱢᱮᱱᱛᱮ ᱟᱹᱠᱤᱱ ᱴᱷᱮᱱ ᱦᱚᱸ ᱱᱮᱦᱚᱨ ᱵᱚ ᱫᱚᱦᱚᱭᱟ᱾ ᱛᱚᱵᱮ ᱛᱟᱠ ᱮᱢᱚᱜ ᱫᱚ ᱱᱤᱦᱟᱹᱛᱤ ᱢᱤᱫ ᱫᱷᱟᱣ ᱡᱚᱨᱩᱨᱤ ᱢᱮᱱᱟᱜ ᱟᱠᱟᱫ ᱛᱟᱵᱚᱱᱟ ᱟᱵᱚ ᱢᱟᱱᱣᱟ ᱠᱚ ᱛᱟᱞᱟᱨᱮ᱾ ᱛᱚᱵᱮ ᱤᱧ ᱥᱟᱶ ᱦᱩᱰᱤᱧ ᱢᱟᱨᱟᱝ ᱵᱚᱭᱦᱟ ᱢᱤᱥᱤ ᱠᱚ, ᱢᱟ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱥᱟᱱᱟᱢ ᱠᱚᱧ ᱯᱩᱥᱴᱟᱹᱣᱟᱫ ᱵᱚᱱᱟ ᱡᱮ ᱱᱚᱣᱟ ᱨᱮ ᱫᱩᱥᱤ ᱫᱚᱥ, ᱡᱟᱦᱟᱸ ᱫᱚ ᱢᱟᱨᱤᱭᱟᱢ ᱛᱟᱹᱠᱤᱱᱟᱜ ᱵᱟᱭᱠᱚᱴ ᱛᱟᱭᱚᱢ ᱨᱮ ᱟᱵᱚᱣᱟᱜ ᱜᱮ ᱢᱟᱨᱟᱝ ᱦᱟᱛ ᱯᱟᱛ ᱫᱚ ᱢᱮᱱᱟᱜᱼᱟ, ᱚᱱᱟ ᱥᱟᱶᱛᱮ ᱥᱟᱱᱟᱢ ᱠᱚᱣᱟᱜ ᱜᱮ ᱢᱮᱱᱟᱜᱼᱟ᱾ ᱛᱚᱵᱮ ᱢᱟ ᱟᱵᱚ ᱥᱟᱱᱟᱢ ᱠᱚᱛᱮ ᱡᱩᱫᱤ ᱱᱚᱣᱟ ᱵᱚ ᱠᱟᱹᱢᱤ ᱫᱟᱲᱮᱭᱟᱜ ᱠᱟᱱᱟ, ᱟᱡ ᱞᱟᱛᱟᱨ ᱵᱚ ᱜᱤᱨᱟᱹᱣ ᱫᱟᱲᱮᱭᱟᱭ ᱠᱟᱱᱟ, ᱛᱚᱵᱮ ᱫᱮ ᱥᱟᱱᱟᱢ ᱠᱚᱛᱮ ᱫᱚᱦᱲᱟ ᱛᱮᱵᱚ ᱥᱮᱯᱮᱧ ᱨᱟᱠᱟᱵ ᱛᱟᱨᱟ ᱠᱟᱭ ᱢᱟ, ᱡᱟᱦᱟᱸ ᱫᱚ ᱟᱵᱚ ᱠᱚᱭ ᱨᱟᱹᱥᱠᱟᱹ ᱦᱚᱪᱚ ᱵᱚᱱ ᱢᱟ, ᱟᱡ ᱠᱟᱹᱭ ᱜᱩᱱᱟᱹ ᱤᱠᱟᱹ ᱠᱚᱭ ᱠᱟᱛᱮ ᱡᱟᱡᱟᱜ ᱵᱟᱹᱲᱤᱡ ᱠᱚ ᱥᱣᱤᱠᱟᱨ ᱠᱟᱛᱮ᱾ ᱛᱚᱵᱮ ᱢᱟ ᱱᱤᱭᱟᱹ ᱠᱚ ᱢᱮᱱ ᱵᱟᱲᱟ ᱠᱟᱛᱮ ᱛᱮᱦᱮᱧᱟᱜ ᱠᱟᱛᱷᱟ ᱱᱚᱣᱟ ᱠᱷᱟᱴᱚ ᱢᱟᱪᱷᱟ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸ ᱚᱠᱛᱚ ᱠᱚ ᱡᱩᱫᱤ ᱱᱚᱝᱠᱟ ᱜᱮ ᱧᱟᱢᱚᱜᱼᱟ, ᱤᱧᱟᱹᱜ ᱢᱚᱱᱮᱨᱮ ᱡᱩᱫᱤ ᱱᱚᱝᱠᱟ ᱜᱮ ᱩᱭᱦᱟᱹᱨ ᱵᱤᱪᱟᱹᱨ ᱟᱨᱦᱚᱸ ᱪᱮᱫ ᱠᱚᱪᱚ ᱱᱟᱣᱟ ᱱᱟᱣᱟ ᱥᱟᱜᱮᱱ ᱥᱮᱛᱮᱧᱚᱜᱼᱟ, ᱮᱱᱠᱷᱟᱱ ᱱᱤᱦᱟᱹᱛᱤ ᱟᱯᱮ ᱠᱚ ᱛᱟᱞᱟᱛᱮᱧ ᱥᱚᱫᱚᱨ ᱥᱟᱢᱟᱝ ᱛᱟᱵᱚᱱᱟ᱾ ᱛᱚᱵᱮ ᱢᱟ, ᱤᱱᱟᱹᱜ ᱫᱷᱟᱹᱨᱤᱡ ᱵᱤᱫᱟᱹᱭ ᱤᱢᱟᱹᱧ ᱛᱟᱵᱚᱱ ᱯᱮ ᱥᱟᱱᱟᱢ ᱠᱚᱛᱮ᱾ ᱢᱩᱪᱟᱹᱫ ᱚᱠᱛᱚ ᱨᱮ ᱫᱚᱦᱲᱟ ᱛᱮ ᱥᱟᱱᱟᱢ ᱠᱚ ᱡᱚᱦᱟᱨ᱾